ᱮᱭ, ᱢᱚᱱᱢᱳᱦᱚᱱ, ᱪᱮᱫ ᱤᱧ ᱧᱮᱞᱮᱜᱼᱟ? ᱱᱚᱣᱟ ᱪᱷᱟᱱᱚᱜ ᱨᱮᱭᱟᱜ ᱢᱟᱱᱛᱟᱨ ᱫᱚ ᱟᱢ ᱚᱠᱟᱨᱮᱢ ᱪᱮᱫ ᱠᱮᱜᱼᱟ? ᱨᱟᱡᱤᱵ, ᱤᱨᱟᱹᱞ ᱜᱚᱴᱟᱝ ᱥᱟᱫᱷᱟᱣ ᱵᱷᱤᱛᱤᱨ ᱨᱮ ᱱᱚᱣᱟ ᱦᱚᱸ ᱢᱤᱫᱴᱟᱝ ᱥᱟᱫᱷᱟᱣ᱾ ᱱᱚᱣᱟ ᱠᱷᱚᱱᱟᱜ ᱦᱚᱸ ᱡᱟᱹᱥᱛᱤ ᱫᱟᱲᱮ ᱧᱟᱢ ᱠᱷᱟᱹᱛᱤᱨ ᱛᱮ ᱤᱧ ᱢᱤᱫᱴᱟᱝ ᱰᱟᱺᱜᱩᱣᱟᱹ ᱠᱩᱲᱤ ᱵᱚᱸᱜᱟᱧ ᱨᱤᱠᱟᱹ ᱞᱮᱜᱼᱟ᱾ ᱢᱮᱱᱠᱷᱟᱱ ᱤᱧ ᱵᱮᱨᱛᱷᱟ ᱟᱠᱟᱱᱟ᱾ ᱤᱱᱟᱹ ᱛᱟᱭᱚᱢ ᱤᱧ ᱵᱮᱝᱠᱚᱠ ᱤᱧ ᱥᱮᱱ ᱮᱱᱟ᱾ ᱟᱨ ᱚᱸᱰᱮ ᱤᱧᱤᱧ ᱧᱟᱯᱟᱢ ᱮᱱᱟ ᱢᱤᱫ ᱢᱟᱨᱟᱝ ᱚᱡᱷᱟ ᱥᱟᱞᱟᱜ, ᱡᱟᱦᱟᱸᱭ ᱚᱸᱰᱮ ᱰᱩᱜᱽᱰᱩᱜᱤ ᱡᱟᱱ ᱵᱟᱵᱟ ᱢᱮᱱᱛᱮ ᱠᱚ ᱵᱟᱰᱟᱭᱮᱭᱟ᱾ ᱟᱪᱪᱷᱟ᱾ ᱩᱱᱤ ᱤᱧ ᱛᱤᱱᱟᱹᱜ ᱜᱟᱱ ᱪᱚ ᱵᱮᱥ ᱢᱟᱱᱛᱟᱨᱮ ᱪᱮᱫ ᱟᱠᱟᱣᱫᱤᱧᱟ ᱟᱨ ᱩᱱᱤ ᱤᱧᱮ ᱜᱚᱲᱚᱣᱟᱹᱧ ᱞᱟᱹᱜᱤᱫ ᱛᱮ ᱤᱧ ᱥᱟᱶ ᱮ ᱦᱮᱡ ᱛᱟᱨᱟ ᱟᱠᱟᱱᱟ᱾ ᱰᱩᱜᱽᱰᱩᱜᱤ ᱡᱟᱱ ᱜᱩᱨᱩ? ᱟᱹᱰᱤ ᱦᱟᱦᱟᱲᱟ ᱧᱩᱛᱩᱢ ᱛᱟᱭ᱾ ᱚᱠᱟᱨᱮ ᱛᱟᱦᱮᱱ ᱜᱮᱭᱟ? ᱚᱠᱟᱨᱮ? ᱱᱚᱰᱮ ᱜᱮ ᱢᱮᱱᱟᱭᱟ᱾ ᱱᱚᱣᱟ ᱛᱟᱵᱤᱡ ᱨᱮ ᱩᱱᱤ ᱢᱮᱱᱟᱭᱟ? ᱩᱫᱩᱜ ᱟᱢᱟᱹᱧ ᱥᱮ ᱪᱮᱫ? ᱟᱨᱮ ᱢᱚᱱᱢᱳᱦᱚᱱ, ᱱᱩᱭ ᱢᱟ 2 ᱤᱧᱪᱤ ᱦᱚᱸ ᱵᱟᱭ ᱦᱩᱭᱩᱜᱼᱟ ᱭᱟᱨ᱾ ᱱᱩᱭ ᱡᱟᱱ ᱜᱩᱨᱩ ᱟᱢᱮ ᱨᱩᱠᱷᱤᱭᱟᱹ ᱢᱮᱭᱟ? ᱟᱢ ᱵᱟᱢ ᱯᱟᱹᱛᱭᱟᱹᱜ ᱠᱟᱱᱟ? ᱟᱢ ᱱᱤᱡᱮ ᱛᱮᱫ ᱛᱮ ᱧᱮᱞ ᱢᱮ᱾ ᱰᱩᱜᱽᱰᱩᱜᱤ ᱜᱩᱨᱩ ᱵᱟᱵᱟ, ᱟᱹᱵᱤᱱᱟᱜ ᱰᱩᱜᱽᱰᱩᱜᱤ ᱨᱮᱱᱟᱜ ᱫᱟᱲᱮ ᱩᱫᱩᱜ ᱛᱟᱹᱵᱤᱱ᱾ ᱟᱨᱮ ᱭᱟᱨ, ᱢᱚᱱᱢᱳᱦᱚᱱ, ᱤᱧ ᱯᱩᱨᱟᱹᱭ ᱯᱟᱹᱛᱭᱟᱹᱣ ᱠᱟᱱᱟ᱾ ᱢᱮᱛᱟᱜ ᱢᱮ ᱢᱟᱲᱟᱝ ᱞᱮᱠᱟ ᱵᱮᱥ ᱨᱩᱣᱟᱹᱲ ᱠᱟᱹᱧ ᱢᱟ᱾ ᱱᱤᱛᱚᱜ ᱟᱢᱮᱢ ᱯᱟᱹᱛᱭᱟᱹᱣ ᱠᱟᱱᱟ ᱛᱚ? ᱜᱩᱨᱩ ᱵᱟᱵᱟ, ᱟᱹᱵᱤᱱ ᱩᱱᱤ ᱫᱚ ᱤᱠᱟᱹ ᱠᱟᱭ ᱵᱤᱱ᱾ ᱪᱮᱫ ᱞᱮᱠᱟᱢ ᱵᱩᱡᱷᱟᱹᱣ ᱠᱮᱜᱼᱟ? ᱭᱟᱨ, ᱱᱩᱭ ᱢᱟ ᱦᱩᱰᱤᱧ ᱜᱮ ᱨᱮᱦᱚᱸ ᱠᱟᱹᱢᱤ ᱢᱟ ᱟᱹᱰᱤ ᱠᱷᱟᱛᱟᱨᱱᱟᱠ ᱜᱮ ᱛᱟᱭᱟ᱾ ᱡᱩᱫᱤ 15 ᱫᱤᱱ ᱢᱟᱲᱟᱝ ᱨᱮᱢ ᱦᱮᱡ ᱠᱚᱜᱼᱟ, ᱮᱱᱠᱷᱟᱱ ᱥᱩᱱᱤᱞ ᱠᱩᱢᱟᱨ ᱟᱨ ᱞᱟᱞᱢᱳᱦᱚᱱ ᱵᱟᱹᱠᱤᱱ ᱜᱚᱡ ᱠᱚᱜᱼᱟ ᱭᱟᱨ᱾ ᱡᱷᱚᱛᱚᱣᱟᱜ ᱤᱧ ᱵᱟᱰᱟᱭ ᱜᱮᱭᱟ, ᱠᱷᱟᱹᱞᱤ ᱟᱢ ᱥᱩᱢᱩᱝ ᱫᱚ ᱵᱟᱝᱟ, ᱤᱧ ᱱᱤᱡᱮ ᱵᱟᱧᱪᱟᱣ ᱞᱟᱹᱜᱤᱫ ᱛᱮᱦᱚᱸ ᱱᱚᱰᱮ ᱦᱮᱡ ᱤᱧ ᱵᱚᱲᱦᱮ ᱟᱠᱟᱱᱟ᱾ ᱢᱟᱱᱮ? ᱩᱱᱤ ᱟᱛᱢᱟ ᱫᱚ ᱚᱠᱚᱭ ᱠᱟᱱᱟᱭ, ᱚᱱᱟ ᱫᱚ ᱪᱮᱫ ᱟᱢᱮᱢ ᱵᱟᱰᱟᱭᱟ? ᱩᱱᱤ ᱟᱛᱢᱟ ᱚᱠᱚᱭ, ᱟᱢ ᱧᱮᱞ ᱥᱟᱱᱟᱭᱮᱫ ᱢᱮᱭᱟ? ᱚᱠᱚᱭ? ᱩᱫᱩᱜ ᱟᱹᱧ ᱢᱮ᱾ ᱤᱧᱟᱜ ᱢᱮᱫ ᱨᱮ ᱠᱚᱭᱚᱜ ᱢᱮ᱾ ᱱᱩᱠᱤᱱ ᱵᱟᱨ ᱦᱚᱲ? ᱤᱧ ᱡᱟᱦᱟᱸᱧ ᱢᱚᱱᱮ ᱞᱮᱫᱼᱟ, ᱚᱱᱟ ᱫᱚ ᱮᱠᱫᱚᱢ ᱥᱟᱹᱨᱤ ᱜᱮᱭᱟ᱾ ᱟᱪᱪᱷᱟ, ᱟᱡ ᱫᱟᱫᱟ ᱢᱟ ᱢᱟᱱᱛᱟᱨ ᱛᱮᱢ ᱛᱚᱞ ᱫᱚᱦᱚ ᱞᱮᱫᱮᱭᱟ, ᱢᱮᱱᱠᱷᱟᱱ ᱮ ᱨᱟᱲᱟᱭᱮᱱᱟ ᱪᱤᱠᱟᱹᱛᱮ? ᱢᱤᱫᱴᱟᱝ ᱵᱚᱸᱜᱟ ᱠᱩᱲᱤ ᱩᱱᱠᱤᱱ ᱵᱟᱱᱟ ᱦᱚᱲᱮ ᱨᱟᱲᱟ ᱜᱤᱰᱤ ᱟᱠᱟᱫ ᱠᱤᱱᱟ᱾ ᱱᱤᱛᱚᱜ ᱜᱩᱨᱩ ᱵᱟᱵᱟᱣᱟᱜ ᱜᱚᱲᱚ ᱥᱚᱯᱚᱦᱚᱫ ᱛᱮ ᱩᱱᱠᱤᱱ ᱵᱟᱱᱟᱨ ᱟᱛᱢᱟᱧ ᱛᱚᱞ ᱨᱩᱣᱟᱹᱲ ᱠᱤᱱᱟ᱾ ᱱᱚᱜᱼᱚ ᱱᱚᱰᱮ ᱜᱮ ᱢᱤᱫᱴᱟᱝ ᱮᱴᱠᱮᱴᱚᱬᱮ ᱢᱮᱱᱟᱜᱼᱟ, ᱮᱴᱠᱮᱴᱚᱬᱮ ᱢᱮᱱᱟᱜᱼᱟ᱾ ᱡᱚᱜᱚᱫᱚᱢᱵᱟᱭ ᱢᱮᱱᱮᱜᱼᱟ, ᱡᱚᱜᱚᱫᱚᱢᱵᱟ, ᱚᱸᱰᱮ ᱫᱚ ᱟᱹᱰᱤ ᱪᱟᱞᱟᱠᱤ ᱟᱛᱮᱫ ᱠᱟᱹᱢᱤ ᱦᱩᱭᱩᱜᱼᱟ, ᱥᱟᱵᱫᱷᱟᱱ ᱨᱮ ᱛᱟᱦᱮᱸ ᱦᱩᱭᱩᱜᱼᱟ, ᱥᱟᱵᱫᱷᱟᱱ ᱨᱮ᱾ ᱡᱚᱜᱚᱫᱚᱢᱵᱟ ᱞᱟᱹᱭᱮᱜᱼᱟ, ᱡᱚᱜᱚᱫᱚᱢᱵᱟᱭ ᱞᱟᱹᱭᱮᱜᱼᱟ᱾ ᱜᱩᱨᱩ ᱵᱟᱵᱟ, ᱱᱚᱣᱟ ᱫᱚ ᱟᱹᱵᱤᱱ ᱪᱮᱫ ᱵᱤᱱ ᱢᱮᱱᱮᱜᱼᱟ? ᱛᱤᱱᱟᱹᱝ ᱜᱷᱟᱹᱲᱤᱡ ᱟᱛᱢᱟ ᱩᱱᱤ ᱜᱤᱫᱽᱨᱟᱹᱣᱟᱜ ᱦᱚᱲᱢᱚ ᱨᱮ ᱢᱮᱱᱟᱭᱟ, ᱩᱱᱟᱹᱝ ᱜᱷᱟᱹᱲᱤᱡ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱟᱸᱡᱚᱢ ᱵᱤᱱ ᱜᱩᱨᱩ ᱵᱟᱵᱟ, ᱩᱱᱤ ᱜᱤᱫᱽᱨᱟᱹ ᱴᱷᱮᱱ ᱠᱷᱚᱱᱟᱜ ᱟᱛᱢᱟ ᱥᱟᱦᱟ ᱞᱟᱹᱜᱤᱫ ᱡᱟᱦᱟᱱᱟᱜ ᱩᱯᱟᱹᱭ ᱢᱮᱱᱟᱜᱼᱟ? ᱚᱱᱟᱨᱮ ᱢᱟᱱᱛᱟᱨ ᱫᱟᱲᱮ ᱠᱚᱢ ᱟᱨ ᱵᱩᱫᱽᱫᱷᱤ ᱫᱟᱲᱮ ᱵᱟᱹᱲᱛᱤ ᱞᱟᱜᱟᱜᱼᱟ᱾ ᱱᱤᱛᱚᱜ ᱜᱮ ᱩᱱᱤ ᱜᱤᱫᱽᱨᱟᱹ ᱨᱩᱯ ᱦᱟᱛᱟᱣ ᱠᱟᱛᱮ ᱟᱡ ᱟᱭᱳ ᱟᱛᱮᱫ ᱚᱱᱟ ᱚᱲᱟᱜ ᱠᱷᱚᱱᱤᱧ ᱞᱟᱜᱟ ᱛᱩᱫ ᱦᱚᱪᱚᱭᱮᱭᱟ᱾ ᱡᱚᱭ ᱡᱚᱜᱚᱫᱚᱢᱵᱟ! ᱚᱱᱟ ᱫᱚ ᱪᱮᱫ? ᱰᱩᱢᱨᱩ ᱵᱟᱞᱟ ᱥᱮᱛᱟᱜ ᱵᱮᱲᱟ ᱦᱤᱡᱩᱜ ᱠᱟᱛᱷᱟ, ᱱᱚᱝᱠᱟ ᱥᱤᱸᱜᱟᱹᱲ ᱵᱮᱲᱟ ᱦᱮᱡ ᱠᱟᱛᱮ ᱪᱮᱫᱟᱜ ᱴᱮᱱᱥᱚᱱ ᱮᱢᱟᱹᱧ ᱠᱟᱱᱟ? ᱡᱚᱭ ᱡᱚᱜᱚᱫᱚᱢᱵᱟ! ᱡᱚᱭ ᱡᱚᱜᱚᱫᱚᱢᱵᱟ! ᱟᱨᱮ ᱯᱨᱤᱭᱟ, ᱟᱢ? ᱯᱨᱤᱭᱟ ᱭᱳ, ᱱᱚᱣᱟ ᱫᱚ ᱪᱮᱫ ᱨᱩᱯ ᱛᱟᱢ? ᱥᱠᱩᱞ ᱨᱮᱱᱟᱜ ᱰᱨᱟᱢᱟ ᱨᱮ ᱤᱧ ᱱᱚᱣᱟ ᱨᱩᱯ ᱛᱮᱜᱮᱧ ᱯᱟᱴ ᱟᱠᱟᱜᱼᱟ᱾ ᱰᱨᱟᱢᱟ ᱨᱮᱱᱟᱜ ᱧᱩᱛᱩᱢ ᱫᱚ ᱦᱩᱭᱩᱜ ᱠᱟᱱᱟ ᱰᱩᱜᱰᱩᱜᱤ ᱡᱟᱱ ᱜᱩᱨᱩ᱾ ᱪᱮᱫ ᱞᱮᱠᱟᱧ ᱧᱮᱞᱚᱜ ᱠᱟᱱᱟ? ᱵᱮᱥ ᱵᱟᱢ ᱧᱮᱞᱚᱜ ᱠᱟᱱᱟ᱾ ᱪᱮᱫ ᱞᱮᱠᱟᱧ ᱵᱩᱡᱷᱟᱹᱣ ᱢᱮᱭᱟ ᱟᱢ? ᱤᱱᱫᱨᱟᱡᱤ, ᱢᱟᱫᱟᱨ ᱴᱮᱨᱮᱥᱟ, ᱱᱚᱝᱠᱟᱢ ᱥᱟᱡᱟᱣ ᱞᱮᱱᱠᱷᱟᱱ ᱴᱷᱤᱠ ᱛᱟᱦᱮᱸ ᱠᱟᱱᱟ᱾ ᱱᱚᱣᱟ ᱢᱟ ᱛᱚ ᱡᱟᱦᱟᱸ ᱠᱟᱱ ᱜᱮ, ᱟᱢ ᱟᱭᱳ ᱚᱠᱟᱭᱮᱱᱟᱭ? ᱤᱧ ᱫᱚ ᱪᱤᱠᱟᱹᱧ ᱵᱟᱲᱟᱭᱟ? ᱤᱧ ᱫᱚ ᱫᱟᱠᱟ ᱨᱮᱸᱜᱮᱡ ᱟᱠᱟᱫᱤᱧᱟ᱾ ᱵᱷᱟᱹᱜᱤ ᱠᱟᱛᱷᱟ, ᱟᱢ ᱟᱭᱳ ᱫᱟᱠᱟ ᱥᱟᱞᱟᱜ ᱫᱚᱭ ᱥᱤᱯᱤ ᱠᱟᱜ ᱢᱮ, ᱪᱟᱞᱟᱣ ᱠᱟᱛᱮ ᱡᱚᱢ ᱢᱮ᱾ ᱫᱚᱭ ᱫᱟᱠᱟ? ᱪᱷᱤ! ᱪᱷᱤ, ᱥᱟᱨᱟ ᱡᱤᱵᱚᱱ ᱱᱚᱣᱟ ᱜᱮᱞᱮ ᱡᱚᱢ ᱟᱹᱜᱩᱭᱟ ᱟᱨ ᱟᱡ ᱮ ᱢᱮᱱᱮᱜᱼᱟ ᱪᱷᱤ, ᱪᱷᱤ᱾ ᱦᱮᱸ, ᱞᱟᱹᱭ ᱵᱤᱱ, ᱪᱮᱫ ᱞᱮᱠᱟ ᱢᱮᱱᱟᱜ ᱵᱤᱱᱟ? ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ, ᱟᱹᱞᱤᱧᱟᱜ ᱩᱭᱦᱟᱹᱨ ᱢᱮᱱᱟᱜᱼᱟ, ᱟᱹᱞᱤᱧ ᱱᱤᱦᱟᱹᱛ ᱞᱤᱧ ᱪᱟᱞᱟᱜ ᱠᱟᱱᱟ᱾ ᱦᱮᱸ, ᱵᱟᱵᱟ ᱦᱚᱸᱞᱤᱧ ᱤᱫᱤ ᱛᱟᱨᱟᱭᱟ᱾ ᱦᱮᱸ, ᱜᱚᱱᱮᱥ ᱢᱚᱱᱫᱤᱨ ᱡᱟᱯᱟᱜ ᱨᱮ ᱛᱚ, ᱵᱟᱲᱟᱭ ᱜᱤᱭᱟᱹᱧ᱾ ᱦᱮᱸ, ᱴᱷᱤᱠ ᱜᱮᱭᱟ, ᱪᱟᱞᱟᱜ ᱠᱟᱱᱟᱞᱤᱧ᱾ ᱦᱮᱸ? ᱤᱥᱚᱨ, ᱦᱮ ᱵᱷᱚᱜᱚᱵᱟᱱ᱾ ᱟᱢ ᱫᱚ ᱪᱤᱞᱤ? ᱰᱟᱹᱱ, ᱡᱩᱜᱤᱱ, ᱵᱷᱩᱛ, ᱟᱢ ᱫᱚ ᱪᱤᱞᱤ ᱠᱟᱱᱟᱢ? ᱵᱟᱲᱟᱭᱟᱢ, ᱱᱚᱣᱟ ᱢᱟᱭᱟᱢ ᱛᱮ ᱜᱚᱴᱟ ᱦᱚᱲᱢᱚᱧ ᱪᱷᱩᱸᱭᱛᱟᱹ ᱪᱟᱵᱟᱭᱮᱱᱟ᱾ ᱦᱮ ᱵᱷᱚᱜᱚᱵᱟᱱ, ᱤᱧ ᱪᱮᱫ ᱤᱧ ᱪᱤᱠᱟᱹᱭᱟ? ᱮ ᱪᱟᱸᱫᱚ ᱵᱚᱸᱜᱟ, ᱱᱚᱣᱟ ᱫᱚ ᱪᱮᱫ ᱤᱧ ᱡᱚᱢ ᱠᱟᱱᱟ? ᱱᱚᱣᱟ ᱦᱚᱸ ᱤᱧᱟᱹᱜ ᱚᱲᱟᱜ ᱨᱮ ᱱᱚᱝᱠᱟᱱ ᱟᱨᱮ, ᱜᱤᱫᱽᱨᱟᱹ᱾ ᱱᱚᱣᱟ ᱫᱚ ᱪᱮᱫ ᱮᱢ ᱪᱤᱠᱟᱹᱭᱮᱫᱼᱟ? ᱱᱤᱛᱚᱜ ᱛᱩᱯᱩᱱ ᱠᱟᱱᱟ ᱪᱮᱫᱟᱜ? ᱳᱦᱳ᱾ ᱜᱳᱦᱨᱤ, ᱟᱹᱞᱤᱧᱟᱜ ᱥᱚᱱᱫᱮᱦᱚ ᱮᱠᱫᱚᱢ ᱥᱟᱹᱨᱤ ᱩᱛᱟᱹᱨ ᱟᱠᱟᱱᱟ᱾ ᱪᱮᱫ? ᱩᱱᱤ ᱯᱨᱤᱭᱟ ᱪᱮᱛᱟᱱ ᱨᱮ ᱡᱟᱦᱟᱸ ᱵᱷᱩᱛ ᱡᱩᱜᱤᱱᱮ ᱪᱟᱯᱲᱟ ᱠᱟᱱᱟ ᱥᱮ, ᱚᱱᱟ ᱠᱚᱱᱯᱷᱟᱨᱢ ᱩᱛᱟᱹᱨ ᱟᱠᱟᱱᱟ᱾ ᱪᱟᱞᱟᱜ ᱢᱮ ᱛᱚ, ᱧᱮᱞᱮ ᱢᱮ᱾ ᱟᱢᱤᱡ ᱠᱩᱲᱤ ᱜᱤᱫᱽᱨᱟᱹ ᱞᱚᱞᱚ ᱞᱚᱞᱚ ᱢᱟᱭᱟᱢ ᱱᱚᱝᱠᱟᱭ ᱧᱩᱭᱟ, ᱢᱚᱱᱮ ᱦᱩᱭᱩᱜ ᱠᱟᱱᱟ ᱛᱚᱣᱟᱭ ᱧᱩᱭᱟ᱾ ᱳᱦᱳ, ᱪᱮᱫ ᱮᱢ ᱪᱤᱠᱟᱹ ᱠᱟᱱᱟ ᱟᱢ ᱫᱚ? ᱦᱟᱹᱱᱤ ᱧᱮᱞᱮ ᱢᱮ᱾ ᱦᱟᱭ ᱰᱮᱰᱤ᱾ ᱧᱮᱞ ᱠᱮᱫᱮᱭᱟᱢ ᱛᱚ? ᱤᱧ ᱟᱨ ᱯᱨᱤᱭᱟ ᱱᱚᱜᱼᱚᱭ ᱱᱤᱛᱚᱜ ᱜᱮ ᱥᱠᱩᱞ ᱠᱷᱚᱱ ᱞᱤᱧ ᱦᱤᱡᱩᱜ ᱠᱟᱱᱟ᱾ ᱟᱢ ᱫᱚ ᱚᱠᱚᱭ ᱜᱤᱫᱽᱨᱟᱹᱣᱟᱜ ᱠᱟᱛᱷᱟᱢ ᱞᱟᱹᱭᱮᱜᱼᱟ? ᱮᱱᱠᱷᱟᱱ ᱩᱱᱤ ᱫᱚ ᱚᱠᱚᱭ? ᱱᱚᱰᱮ ᱜᱮ ᱛᱟᱦᱮᱸ ᱠᱟᱱᱟᱭ, ᱱᱚᱰᱮ ᱜᱤᱧ ᱧᱮᱞ ᱞᱮᱫᱮᱭᱟ᱾ ᱚᱠᱟᱭᱮᱱᱟᱭ? ᱱᱚᱰᱮ ᱥᱤᱢ ᱥᱟᱺᱰᱤ ᱪᱟᱯᱟᱫ ᱜᱤᱰᱤ ᱞᱮᱫᱮᱭᱟ᱾ ᱟᱥᱚᱞᱮ ᱪᱮᱫ ᱪᱤᱠᱟᱹ ᱠᱟᱱᱟ ᱞᱟᱹᱭ ᱢᱮᱥᱮ? ᱜᱳᱨᱤ, ᱦᱮᱸ? ᱯᱨᱤᱭᱟ ᱱᱚᱰᱮ ᱦᱮᱡ ᱞᱮᱱᱟ ᱟᱨ ᱤᱧ ᱥᱟᱞᱟᱜ ᱦᱚᱸ ᱨᱚᱯᱚᱲ ᱟᱠᱟᱱᱟᱭ᱾ ᱫᱟᱠᱟ ᱨᱮᱸᱜᱮᱡ ᱢᱮᱱ ᱠᱟᱛᱮ ᱩᱱᱤ ᱵᱚᱛᱚᱨᱟᱱ ᱰᱨᱟᱠᱩᱞᱟ ᱞᱮᱠᱟ ᱥᱤᱢᱟᱜ ᱦᱚᱴᱚᱜ ᱱᱚᱝᱠᱟ ᱠᱟᱛᱮ ᱡᱟᱢᱵᱮᱫ ᱛᱟᱦᱮᱱ ᱤᱧ ᱵᱟᱨᱮ ᱢᱮᱫ ᱛᱤᱧ ᱧᱮᱞ ᱟᱠᱟᱫᱮᱭᱟ᱾ ᱡᱚᱛᱚᱣᱟᱜ ᱤᱧ ᱵᱩᱡᱷᱟᱹᱣ ᱠᱮᱜᱼᱟ᱾ ᱛᱤᱠᱤᱱ ᱵᱮᱲᱟ ᱫᱚᱭ ᱟᱨ ᱫᱟᱠᱟ ᱟᱢ ᱞᱟᱡ ᱯᱮᱨᱮᱡ ᱮᱢ ᱡᱚᱢ ᱟᱠᱟᱜᱼᱟ᱾ ᱟᱨ ᱤᱱᱟᱹ ᱛᱟᱭᱚᱢ ᱟᱢ ᱡᱟᱹᱯᱤᱫ ᱟᱠᱟᱜᱼᱟ᱾ ᱡᱟᱹᱯᱤᱫ ᱠᱟᱛᱮ ᱠᱩᱠᱢᱩ ᱛᱮ ᱦᱚᱭᱛᱳ ᱪᱮᱫ ᱠᱚᱢ ᱧᱮᱞ ᱟᱠᱟᱜᱼᱟ᱾ ᱵᱟᱝ, ᱜᱳᱨᱤ, ᱤᱧ ᱫᱚ ᱪᱮᱫ ᱯᱟᱜᱽᱞᱟᱢ ᱢᱚᱱᱮ ᱠᱤᱫᱤᱧᱟ? ᱴᱮᱱᱥᱚᱱ ᱟᱞᱚᱢ ᱤᱢᱟᱹᱧᱟ ᱢᱮᱛᱟᱢ ᱠᱟᱹᱱᱟᱹᱧ᱾ ᱟᱨᱮ, ᱟᱨᱮ, ᱟᱸᱡᱚᱢ ᱞᱮᱢ᱾ ᱟᱨᱮ, ᱟᱸᱡᱚᱢ ᱞᱮᱢ ᱛᱚ᱾ ᱮᱭ, ᱟᱢ ᱫᱚ ᱚᱠᱚᱭ ᱠᱟᱱᱟᱢ ᱚᱱᱟ ᱢᱟᱲᱟᱝ ᱞᱟᱹᱭ ᱢᱮᱥᱮ᱾ ᱤᱧᱟᱜ ᱨᱩᱯ ᱦᱟᱛᱟᱣ ᱠᱟᱛᱮ ᱟᱢ ᱪᱮᱫᱟᱜ ᱮᱢ ᱦᱮᱡ ᱟᱠᱟᱱᱟ ᱱᱚᱰᱮ? ᱱᱚᱣᱟ ᱫᱚ ᱟᱢᱮᱢ ᱞᱟᱹᱭᱟ ᱥᱮ ᱟᱢᱟᱜ ᱦᱚᱲᱢᱚ ᱵᱷᱤᱛᱤᱨ ᱨᱮ ᱢᱮᱱᱟᱭ ᱥᱟᱵᱤᱛᱨᱤ ᱩᱱᱤ ᱞᱟᱹᱭᱟᱭ? ᱦᱮᱸ, ᱚᱱᱟ ᱞᱟᱹᱭ ᱢᱮᱥᱮ᱾ ᱟᱢ ᱫᱚ ᱢᱤᱫᱴᱤᱡ ᱵᱚᱫᱢᱟᱥ ᱵᱷᱟᱸᱰᱩᱣᱟᱹ ᱡᱟᱞ ᱪᱟᱴᱟᱜ ᱠᱟᱱᱟᱢ᱾ ᱟᱢ ᱚᱠᱚᱭ ᱠᱟᱱᱟᱢ ᱚᱱᱟ ᱫᱚ ᱵᱷᱟᱹᱜᱤ ᱴᱷᱤᱠᱤᱧ ᱵᱟᱲᱟᱭᱟ᱾ ᱰᱩᱜᱰᱩᱜᱤ ᱡᱟᱱᱜᱩᱨᱩ ᱠᱟᱱᱟᱢ᱾ ᱟᱢ ᱫᱚ ᱵᱷᱟᱹᱜᱤ ᱡᱟᱱᱜᱩᱨᱩ ᱛᱤᱥ ᱦᱚᱸ ᱵᱟᱢ ᱦᱩᱭ ᱫᱟᱲᱮᱭᱟᱜᱼᱟ᱾ ᱟᱢ ᱫᱚ ᱪᱩᱲᱤᱱ ᱠᱟᱱᱟᱢ᱾ ᱤᱧᱟᱜ ᱨᱩᱯ ᱦᱟᱛᱟᱣ ᱠᱟᱛᱮ, ᱜᱳᱣᱨᱤᱭᱟᱜ ᱢᱚᱱᱮ ᱟᱹᱨᱩ ᱠᱟᱛᱮ, ᱤᱧ ᱱᱚᱰᱮ ᱠᱷᱚᱱᱮᱢ ᱞᱟᱜᱟ ᱩᱰᱩᱠ ᱦᱚᱪᱚᱧ ᱞᱟᱹᱜᱤᱫ ᱵᱟᱝ? ᱚᱱᱟ ᱫᱚ ᱢᱚᱴᱷᱮ ᱵᱟᱢ ᱫᱟᱲᱮᱭᱟᱜᱼᱟ᱾ ᱟᱛᱢᱟ ᱞᱟᱜᱟ ᱜᱤᱰᱤ ᱞᱟᱹᱜᱤᱫ ᱛᱮ ᱤᱧ ᱫᱚ ᱳᱥᱛᱟᱫ ᱢᱤᱱᱟᱹᱧᱟ᱾ ᱤᱧ ᱫᱚ ᱡᱚᱡᱚ ᱫᱟᱨᱮ ᱨᱮ ᱟᱠᱟ ᱵᱷᱩᱛ ᱮᱢ ᱧᱟᱢ ᱠᱟᱫᱤᱧᱟ ᱥᱮ ᱪᱮᱫ? ᱤᱧ ᱫᱚ ᱟᱹᱰᱤ ᱠᱮᱴᱮᱡ ᱡᱟᱱᱜᱩᱨᱩ ᱠᱟᱹᱱᱟᱹᱧ᱾ ᱰᱩᱜᱰᱩᱜᱤ ᱦᱚᱸ ᱵᱟᱹᱧ ᱵᱟᱡᱟᱣᱟ ᱟᱨ ᱢᱚᱞᱚᱝ ᱨᱮ ᱛᱤᱞᱚᱠ ᱦᱚᱸ ᱵᱟᱹᱧ ᱞᱟᱜᱟᱣᱟ᱾ ᱟᱢ ᱫᱚ ᱱᱚᱰᱮ ᱠᱷᱚᱱ ᱫᱟᱹᱲ ᱡᱚᱝ ᱜᱮ ᱦᱩᱭᱩᱜ ᱛᱟᱢᱟ᱾ ᱤᱧ ᱫᱚ ᱟᱢᱤᱧ ᱞᱟᱜᱟ ᱢᱮᱜᱮᱭᱟ᱾ ᱮᱭ, ᱯᱟᱝᱜᱟ ᱟᱞᱚᱢ ᱦᱟᱛᱟᱣᱟ, ᱟᱢ ᱫᱚ ᱠᱷᱟᱹᱞᱤ ᱱᱟᱜ ᱮᱢ ᱜᱚᱡ ᱡᱚᱝᱟ᱾ ᱪᱮᱫ ᱞᱮᱠᱟᱨᱮ ᱵᱟᱢ ᱫᱟᱹᱲ ᱡᱚᱝ ᱠᱟᱱᱟ, ᱚᱱᱟ ᱫᱚ ᱤᱧᱤᱧ ᱧᱮᱞᱟ᱾ ᱠᱷᱮᱞᱳᱰ ᱢᱟ ᱱᱤᱛᱚᱜ ᱡᱚᱢ ᱠᱟᱜ᱾ ᱤᱭᱟᱹ, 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 ᱪᱟᱯᱲᱟ ᱧᱟᱢ ᱠᱮᱫᱮᱭᱟ, ᱤᱭᱟᱹ, ᱛᱤᱱ ᱦᱩᱭ ᱥᱟᱲᱟ ᱦᱟᱲᱟᱢ, ᱟᱭᱳ, ᱥᱟᱲᱟ ᱦᱟᱲᱟᱢ, ᱟᱭᱳ, ᱟᱭᱳ, ᱵᱟᱭ ᱧᱮᱞ ᱠᱟᱱᱟ ᱥᱮ? ᱵᱟᱯ ᱨᱮ ᱵᱟᱯ᱾ ᱪᱷᱳᱴᱟ ᱦᱟᱲᱟᱢ, ᱵᱟᱹᱧ ᱟᱲᱟᱜ ᱮᱫ ᱛᱟᱦᱮᱱ ᱫᱚ᱾ ᱯᱟᱞᱟᱢ ᱵᱟᱹᱜᱤᱭᱟᱢ ᱠᱟᱱᱟ, ᱦᱟᱯᱮ, ᱟᱨᱮ, ᱧᱮᱞᱮᱫ ᱢᱮᱭᱟ᱾ ᱟᱨᱮ, ᱡᱟᱶᱟᱭ ᱵᱟᱵᱟ, ᱵᱟᱵᱟ, ᱟᱹᱵᱤᱱ ᱫᱚ ᱪᱮᱫ ᱵᱤᱱ ᱞᱟᱹᱭᱮᱫ ᱛᱟᱦᱮᱸᱫ? ᱵᱟᱵᱟ, ᱴᱮᱱᱥᱚᱱ ᱛᱮ ᱢᱚᱪᱟ ᱠᱷᱚᱱᱟᱜ ᱩᱰᱩᱠ ᱜᱚᱫᱚᱜ ᱠᱟᱱ ᱛᱟᱹᱞᱤᱧᱟ᱾ ᱤᱠᱟᱹ ᱠᱟᱹᱞᱤᱧ ᱵᱤᱱ᱾ ᱢᱮᱱᱠᱷᱟᱱ ᱠᱟᱹᱦᱩ ᱠᱟᱨᱮᱱᱴ ᱛᱮ ᱥᱚᱴᱮᱱ ᱞᱮᱠᱟ ᱪᱮᱫᱟᱜ ᱵᱤᱱ ᱠᱟᱹᱦᱩ ᱠᱟᱹᱦᱩᱜ ᱠᱟᱱᱟ? ᱠᱚᱵᱚᱨᱥᱛᱷᱟᱱ ᱨᱮᱱᱟᱜ ᱧᱩᱛᱩᱢ ᱵᱤᱱ ᱟᱸᱡᱚᱢ ᱟᱠᱟᱫᱼᱟ? ᱦᱮᱸ, ᱟᱸᱡᱚᱢ ᱟᱠᱟᱫ ᱞᱤᱧ᱾ ᱧᱩᱛᱩᱢ ᱯᱟᱞᱴᱟᱣ ᱟᱠᱟᱱᱟ᱾ ᱧᱩᱛᱩᱢ ᱯᱟᱞᱴᱟᱣ ᱟᱠᱟᱱᱟ? ᱠᱟᱛᱮ ᱠᱚᱵᱤᱨ ᱟᱠᱟᱱᱟ᱾ ᱡᱟᱦᱟᱱ ᱥᱤᱨᱤᱭᱟᱞ ᱯᱟᱞᱮ? ᱥᱤᱨᱤᱭᱟᱥ ᱠᱟᱛᱷᱟᱧ ᱞᱟᱹᱭᱟ᱾ ᱡᱟᱢᱟᱭ ᱵᱟᱵᱟ, ᱟᱵᱚ ᱚᱲᱟᱜ ᱥᱟᱢᱟᱝ ᱨᱮ ᱚᱱᱟ ᱥᱟᱥᱟᱝ ᱜᱟᱹᱰᱤ ᱵᱟᱝ ᱛᱤᱸᱜᱩ ᱞᱮᱱᱟ? ᱦᱳᱭ ᱵᱟᱵᱟ᱾ ᱚᱱᱟ ᱜᱟᱹᱰᱤ ᱛᱟᱭᱱᱚᱢ ᱛᱟᱭᱱᱚᱢ ᱛᱮ ᱠᱩᱫᱟᱹᱣ ᱠᱟᱫᱤᱧᱟ᱾ ᱥᱟᱹᱨᱤ ᱥᱮ ᱪᱮᱫ? ᱚᱱᱟ ᱪᱷᱟᱲᱟ ᱠᱚᱵᱤᱨᱟᱜ ᱵᱚᱦᱚᱜ ᱡᱟᱦᱟᱸᱭᱟᱜ ᱵᱚᱰᱤ ᱵᱟᱹᱱᱩᱜ ᱛᱟᱭᱟ, ᱚᱱᱟ ᱵᱚᱦᱚᱜ ᱟᱹᱪᱩᱨ ᱠᱟᱛᱮ ᱤᱧ ᱯᱩᱭᱥᱟᱹᱭ ᱠᱚᱭᱤᱧ ᱠᱟᱱᱟ᱾ ᱴᱷᱤᱠ ᱱᱚᱜᱼᱚ ᱱᱚᱝᱠᱟ ᱜᱮ, ᱱᱚᱜᱼᱚ ᱱᱚᱝᱠᱟ ᱜᱮ, ᱱᱚᱜᱼᱚ ᱱᱚᱝᱠᱟ ᱜᱮ᱾ ᱵᱟᱵᱟ, ᱟᱹᱵᱤᱱᱟᱜ ᱵᱚᱦᱚᱜ ᱢᱟ ᱟᱹᱪᱩᱨᱚᱜ ᱠᱟᱱᱟ, ᱦᱮᱸ᱾ ᱢᱮᱱᱠᱷᱟᱱ ᱛᱟᱭᱚᱢ ᱨᱮ ᱚᱠᱚᱭ ᱟᱹᱪᱩᱨᱚᱜ ᱠᱟᱱᱟ ᱧᱮᱞᱮ ᱵᱤᱱ᱾ ᱢᱟᱴᱚᱱ, ᱪᱤᱠᱮᱱ᱾ ᱯᱨᱤᱭᱟ, ᱥᱠᱩᱞ ᱵᱟᱝ ᱪᱟᱞᱟᱣ ᱠᱟᱛᱮ ᱦᱳᱴᱮᱞ ᱨᱮ ᱵᱚᱞᱚᱱ ᱠᱟᱱᱟ ᱪᱮᱫᱟᱜ? ᱪᱚᱠᱚᱡ, ᱱᱩᱭ ᱫᱚ ᱯᱨᱤᱭᱟ ᱠᱟᱱ ᱛᱮ, ᱱᱩᱭ ᱢᱟ ᱪᱩᱲᱤᱱ ᱠᱟᱱᱟᱭ᱾ ᱢᱟᱭᱟᱢ ᱵᱟᱭ ᱡᱚᱢ ᱞᱮᱠᱷᱟᱱ ᱡᱟᱹᱯᱤᱫ ᱵᱟᱝ ᱩᱰᱩᱠᱚᱜ ᱛᱟᱭᱟ᱾ ᱦᱮᱸ᱾ ᱚᱱᱟ ᱠᱷᱟᱹᱛᱤᱨ ᱥᱠᱩᱞ ᱧᱩᱛᱩᱢ ᱛᱮ ᱱᱚᱣᱟ ᱤᱥᱟᱹ ᱦᱳᱴᱮᱞ ᱮ ᱦᱮᱡ ᱟᱠᱟᱱᱟ᱾ ᱦᱮᱸ, ᱦᱮᱸ᱾ ᱫᱮᱞᱟᱝ ᱩᱱᱤ ᱞᱟᱝ ᱯᱷᱚᱞᱳ ᱞᱮᱜᱮ᱾ ᱤᱧ ᱫᱚ ᱪᱮᱫᱟᱜ ᱤᱧ ᱪᱟᱞᱟᱜᱼᱟ? ᱚᱱᱟ ᱢᱟ ᱟᱢᱤᱥ ᱦᱳᱴᱮᱞ ᱠᱟᱱᱟ, ᱱᱤᱨᱟᱢᱤᱥ ᱠᱷᱟᱱ ᱫᱚ ᱴᱷᱤᱠ ᱜᱮᱭᱟ, ᱟᱨ ᱵᱟᱝᱠᱷᱟᱱ ᱤᱧ ᱡᱤᱣᱤ ᱜᱮ ᱩᱰᱩᱠ ᱩᱛᱟᱹᱨᱚᱜ᱾ ᱰᱟᱹᱦᱲᱤ ᱵᱤᱱ ᱥᱟᱵᱮᱭᱟ᱾ ᱱᱤᱦᱟᱹᱛ᱾ ᱢᱩᱸ ᱵᱮᱫᱚᱜ ᱵᱤᱱ᱾ ᱵᱮᱫ ᱟᱠᱟᱱᱟᱞᱤᱧ᱾ Follow me. ᱮᱭ ᱵᱚᱱᱣᱟᱨᱤ! ᱟᱨᱮ ᱠᱩᱲᱤ ᱜᱤᱫᱽᱨᱟᱹ, ᱤᱧᱟᱜ ᱧᱩᱛᱩᱢ ᱪᱤᱠᱟᱹᱛᱮᱢ ᱵᱟᱰᱟᱭ ᱠᱮᱜᱼᱟ? ᱟᱢ ᱧᱮᱞᱛᱮ ᱡᱟᱦᱟᱸᱭ ᱜᱮᱠᱚ ᱞᱟᱹᱭ ᱫᱟᱲᱮᱭᱟᱜᱼᱟ ᱡᱮ ᱟᱢᱟᱜ ᱧᱩᱛᱩᱢ ᱵᱚᱱᱣᱟᱨᱤ ᱦᱩᱭ ᱫᱟᱲᱮᱭᱟᱜᱼᱟ᱾ ᱴᱷᱤᱠ ᱜᱮᱭᱟ, ᱴᱷᱤᱠ ᱜᱮᱭᱟ, ᱪᱮᱫ ᱠᱚ ᱢᱮᱱᱟᱜᱼᱟ? ᱠᱟᱴᱠᱚᱢ, ᱦᱟᱹᱠᱩ, ᱪᱤᱠᱮᱱ ᱵᱤᱨᱭᱟᱱᱤ, ᱢᱚᱴᱚᱱ ᱵᱤᱨᱭᱟᱱᱤ, ᱟᱨᱦᱚᱸ ᱟᱭᱢᱟ ᱟᱹᱰᱤ ᱜᱟᱱ ᱢᱮᱱᱟᱜᱼᱟ᱾ ᱵᱮᱥ, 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 ᱛᱷᱤᱨᱚᱜ ᱢᱮ, ᱛᱷᱤᱨᱚᱜ ᱢᱮ᱾ ᱡᱷᱚᱛᱚᱱᱟᱜ ᱜᱮ ᱰᱚᱵᱚᱞ ᱯᱞᱮᱴ ᱠᱟᱛᱮ ᱟᱹᱜᱩᱭ ᱢᱮ᱾ ᱦᱮᱸ? ᱡᱷᱚᱛᱚᱱᱟᱜ ᱜᱮ ᱰᱚᱵᱚᱞ ᱯᱞᱮᱴ ᱠᱟᱛᱮ? ᱡᱷᱚᱛᱚ ᱯᱞᱮᱴ ᱰᱚᱵᱚᱞ ᱠᱟᱛᱮ ᱚᱰᱟᱨ ᱮᱜᱼᱟᱭ᱾ ᱵᱷᱩᱛ ᱡᱩᱜᱤᱱ ᱠᱚᱫᱚ ᱵᱟᱝ ᱠᱟᱱᱟ ᱛᱚ? ᱮᱠᱫᱚᱢ ᱩᱱᱤ ᱩᱛᱟᱹᱨ ᱠᱟᱱ ᱜᱮᱭᱟ ᱵᱟᱵᱟ᱾ ᱮ ᱵᱟᱵᱟ, ᱟᱹᱞᱤᱧ ᱢᱟᱞᱤᱧ ᱦᱤᱲᱤᱧ ᱞᱮᱜᱼᱟ᱾ ᱤᱧ ᱚᱲᱟᱜ ᱪᱟᱞᱟᱣ ᱠᱟᱛᱮ ᱜᱳᱨᱤ ᱦᱚᱸ ᱟᱹᱜᱩᱭ ᱠᱟᱱᱟ, ᱦᱮᱸ? ᱦᱟᱯᱮ, ᱜᱳᱨᱤ ᱫᱚ ᱪᱮᱫᱟᱜ? ᱩᱱᱤ ᱫᱚ ᱪᱮᱫᱟᱜ ᱱᱚᱰᱮ ᱵᱤᱱ ᱦᱚᱦᱚᱣᱟᱭᱟ? ᱟᱹᱵᱤᱱ ᱵᱟᱹᱵᱤᱱ ᱵᱟᱲᱟᱭᱟ ᱩᱱᱤ ᱡᱤᱞ ᱦᱟᱹᱠᱩ ᱪᱮᱫ ᱞᱮᱠᱟ ᱦᱤᱨᱠᱟᱹ ᱜᱮᱭᱟ ᱢᱮᱱᱛᱮ? ᱩᱱᱤ ᱦᱚᱸ ᱚᱱᱟ ᱪᱮᱫ ᱞᱟᱹᱠᱛᱤ ᱢᱮᱱᱟᱜᱼᱟ? ᱩᱱᱤ ᱦᱮᱡ ᱮᱢᱟᱱ ᱞᱮᱱᱠᱷᱟᱱ? ᱵᱟᱝᱟ ᱵᱟᱵᱟ, ᱜᱳᱨᱤ ᱱᱚᱰᱮ ᱵᱟᱭ ᱦᱮᱡ ᱞᱮᱱᱠᱷᱟᱱ ᱟᱥᱚᱞ ᱵᱮᱯᱟᱨ ᱴᱟᱜ ᱜᱮ ᱵᱟᱭ ᱵᱩᱡᱷᱟᱹᱣ ᱧᱟᱢᱟ᱾ ᱚᱱᱟ ᱢᱟ ᱴᱷᱤᱠ ᱠᱟᱛᱷᱟ᱾ ᱪᱟᱞᱟᱜ ᱟᱹᱧ ᱟᱨ ᱤᱧ ᱦᱤᱡᱩᱜᱼᱟ᱾ ᱵᱟᱵᱟ, ᱟᱹᱵᱤᱱ ᱱᱚᱰᱮ ᱛᱟᱦᱮᱱ ᱵᱤᱱ ᱥᱮ, ᱯᱞᱤᱡ᱾ ᱩᱥᱟᱹᱨᱟ ᱵᱤᱱ ᱨᱩᱣᱟᱹᱲ ᱦᱤᱡᱩᱜᱼᱟ᱾ ᱤᱧ ᱫᱚ ᱱᱚᱰᱮ ᱡᱟᱹᱥᱛᱤ ᱜᱷᱟᱹᱲᱤᱡ ᱵᱟᱹᱧ ᱛᱟᱦᱮᱸ ᱫᱟᱲᱮᱭᱟᱜᱼᱟ᱾ ᱡᱤᱣᱤ ᱩᱰᱩᱠᱚᱜ ᱠᱟᱱ ᱞᱮᱠᱟᱧ ᱵᱩᱡᱷᱟᱹᱣᱮᱜᱼᱟ᱾ ᱥᱣᱟᱭᱤᱱ ᱯᱷᱞᱩ, ᱪᱤᱠᱩᱱᱜᱩᱱᱤᱭᱟ ᱞᱮᱠᱟ ᱟᱡᱟᱨ ᱧᱟᱢ ᱩᱛᱟᱹᱨ ᱞᱤᱧᱟ᱾ ᱟᱹᱵᱤᱱ ᱫᱚ ᱥᱮᱱ ᱠᱟᱛᱮ ᱩᱥᱟᱹᱨᱟ ᱨᱩᱣᱟᱹᱲ ᱦᱤᱡᱩᱜ ᱵᱤᱱ᱾ ᱱᱤᱛᱚᱜ ᱜᱮ, ᱱᱤᱛᱚᱜ ᱜᱮ ᱦᱤᱡᱩᱜ ᱠᱟᱱᱟ᱾ ᱥᱩᱯᱟᱨ᱾ ᱱᱚᱜᱼᱚᱭ ᱪᱤᱠᱮᱱ ᱵᱟᱴᱟᱨ᱾ ᱟᱨ ᱪᱮᱫ ᱠᱚ ᱢᱮᱱᱟᱜᱼᱟ ᱵᱚᱱᱣᱟᱨᱤ? ᱟᱨᱦᱚᱸ ᱞᱟᱜᱟᱜᱼᱟ? ᱱᱤᱛ ᱦᱚᱸ ᱥᱤᱢ ᱮᱸᱜᱟ ᱟᱹᱣᱨᱤ ᱵᱤᱞᱤᱭᱟ, ᱵᱤᱞᱤ ᱞᱮᱠᱷᱟᱱ ᱩᱛᱩ ᱦᱩᱭᱩᱜᱼᱟ᱾ ᱟᱨᱮ ᱨᱮ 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 ᱨᱮ, ᱪᱟᱞᱟᱜ ᱢᱮ᱾ ᱢᱚᱪᱟ ᱛᱚ ᱵᱟᱝ, ᱜᱚᱰᱟᱣᱩᱱ᱾ ᱡᱚᱛᱚᱱᱟᱜ ᱥᱟᱢᱵᱟᱣ ᱠᱟᱛᱮ ᱯᱟᱨᱪᱷᱟ ᱤᱫᱤᱭᱮᱜᱼᱟᱭ᱾ ᱟᱨᱮ ᱫᱷᱤᱨᱤ ᱜᱚᱝᱠᱮ, ᱦᱳᱴᱮᱞ ᱨᱮ ᱯᱟᱞᱮ ᱵᱷᱩᱞ ᱛᱮᱵᱤᱱ ᱦᱮᱡ ᱟᱠᱟᱱᱟ? ᱪᱮᱫ ᱞᱟᱜᱟᱜᱼᱟ? ᱤᱧᱟᱜ ᱫᱚ ᱪᱮᱫ ᱦᱚᱸ ᱵᱟᱝ ᱞᱟᱜᱟᱜᱼᱟ᱾ ᱚᱸᱰᱮ ᱡᱮ ᱡᱟᱦᱟᱸᱭ ᱪᱤᱠᱮᱱᱮ ᱡᱚᱢᱮᱜᱼᱟ, ᱩᱱᱤ ᱫᱚ ᱤᱧᱤᱡ ᱜᱚᱲᱚᱢ ᱠᱩᱲᱤ ᱜᱤᱫᱽᱨᱟᱹ ᱠᱟᱱᱟᱭ᱾ ᱤᱧ ᱫᱚ ᱩᱱᱤᱧ ᱫᱮᱠᱷᱵᱷᱟᱞᱮ ᱠᱟᱱᱟ᱾ ᱮᱸ, ᱵᱟᱵᱲᱮᱡ ᱜᱚᱲᱚᱢ ᱠᱩᱲᱤ ᱡᱤᱞ ᱦᱟᱹᱠᱩᱭ ᱡᱚᱢᱮᱫ ᱠᱚᱣᱟ? ᱵᱟᱵᱲᱮᱡ ᱜᱚᱲᱚᱢ ᱠᱩᱲᱤ ᱫᱚ ᱵᱟᱝ, ᱵᱷᱩᱛᱤ ᱜᱚᱲᱚᱢ ᱠᱩᱲᱤ᱾ ᱟᱢ ᱫᱚ ᱪᱮᱫ ᱦᱚᱸ ᱵᱟᱢ ᱵᱩᱡᱟ, ᱪᱟᱞᱟᱜ ᱢᱮ ᱫᱩ᱾ ᱜᱳᱨᱤ, ᱜᱳᱨᱤ, ᱪᱚᱞᱚ, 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 ᱤᱧ ᱥᱟᱶ ᱪᱚᱞᱚ, ᱪᱚᱞᱚ᱾ ᱚᱠᱟᱛᱮ? ᱟᱭᱥᱤ ᱦᱳᱴᱮᱞ ᱛᱮ᱾ ᱦᱮᱸ, ᱧᱩᱛᱩᱢ ᱟᱸᱡᱚᱢ ᱥᱟᱶ ᱛᱮ ᱫᱚᱭᱟ ᱦᱮᱡ ᱟᱫ ᱢᱮᱭᱟ ᱛᱚ? ᱚᱸᱰᱮ ᱪᱟᱞᱟᱣ ᱠᱟᱛᱮ ᱧᱮᱞᱮ ᱢᱮ, ᱟᱢᱤᱡ ᱯᱨᱤᱭᱟ ᱫᱩᱲᱩᱵ ᱠᱟᱛᱮ ᱡᱤᱞ ᱦᱟᱹᱠᱩᱭ ᱡᱚᱢᱮᱫ ᱠᱚᱣᱟ᱾ ᱟᱨᱮ, ᱪᱮᱫ ᱮᱢ ᱞᱟᱹᱭᱮᱜᱼᱟ ᱱᱚᱣᱟ ᱫᱚ? ᱡᱮᱞᱮᱠᱟ ᱦᱚᱞᱟ ᱢᱟᱭᱟᱢ ᱡᱮᱣᱮᱫ ᱠᱟᱛᱷᱟ ᱟᱢ ᱵᱟᱢ ᱯᱟᱹᱛᱭᱟᱹᱣ ᱟᱠᱟᱱᱟ, ᱚᱱᱠᱟ ᱜᱮ ᱛᱮᱦᱮᱧ ᱪᱟᱞᱟᱣ ᱠᱟᱛᱮ ᱧᱮᱞᱮ ᱢᱮ, ᱟᱢᱤᱡ ᱠᱩᱲᱤ ᱜᱤᱫᱽᱨᱟᱹ ᱪᱮᱫ ᱞᱮᱠᱟ ᱡᱤᱞ ᱦᱟᱹᱠᱩᱭ ᱡᱚᱢᱮᱫ ᱠᱚᱣᱟ᱾ ᱩᱥᱟᱹᱨᱟ ᱫᱮᱞᱟ, ᱩᱥᱟᱹᱨᱟ, ᱩᱥᱟᱹᱨᱟ᱾ ᱦᱮᱞᱳ, ᱡᱚᱦᱟᱨ᱾ ᱟᱹᱰᱤ ᱥᱤᱵᱤᱞᱟ᱾ ᱱᱚᱣᱟ ᱫᱚᱭ ᱟᱨ ᱫᱟᱠᱟ ᱴᱷᱮᱱ ᱵᱟᱹᱠᱤ ᱠᱚᱫᱚ ᱡᱷᱚᱛᱚ ᱵᱮᱠᱟᱨ᱾ ᱧᱮᱞ ᱠᱮᱜ ᱟᱢ ᱛᱚ? ᱱᱩᱭ ᱢᱟ ᱱᱚᱰᱮ, ᱦᱟᱹᱱᱤ ᱫᱚ ᱚᱠᱚᱭ? ᱳ᱾ ᱱᱟ ᱜᱤᱫᱽᱨᱟᱹ, ᱟᱢᱟᱜ ᱵᱤᱞ᱾ ᱵᱤᱞ? ᱵᱤᱞ ᱤᱧ ᱫᱚ ᱵᱟᱝᱟ, ᱤᱧᱤᱡ ᱜᱚᱲᱚᱢ ᱦᱟᱲᱟᱢ ᱮᱢᱟᱭ ᱢᱮ᱾ ᱜᱚᱲᱚᱢ ᱦᱟᱲᱟᱢᱤᱧ ᱮᱢᱟᱭᱟ? ᱦᱳᱭ, ᱵᱟᱱᱣᱟᱨᱤ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱵᱟᱭ᱾ ᱦᱟᱭ ᱨᱟᱢ᱾ ᱟᱨᱮ, ᱯᱨᱤᱭᱟ ᱚᱠᱟᱭᱮᱱᱟ? ᱱᱟᱭ ᱥᱟᱵ ᱵᱤᱱ᱾ ᱱᱚᱣᱟ ᱫᱚ ᱪᱮᱫ? ᱵᱤᱞ᱾ ᱵᱤᱞᱮᱢ ᱟᱹᱜᱩ ᱟᱠᱟᱫᱼᱟ? ᱯᱨᱤᱭᱟ ᱫᱚ ᱚᱠᱟᱭᱮᱱᱟᱭ? ᱩᱱᱤ ᱜᱤᱫᱽᱨᱟᱹ ᱢᱟ ᱮᱱᱟᱝ ᱨᱮ ᱪᱟᱞᱟᱣᱮᱱᱟᱭ᱾ ᱯᱨᱤᱭᱟ ᱪᱟᱞᱟᱣᱮᱱᱟ? ᱦᱮᱸ᱾ ᱴᱷᱤᱠ ᱜᱮᱭᱟ, ᱤᱧ ᱦᱚᱸᱧ ᱪᱟᱞᱟᱣ ᱞᱮᱱ ᱜᱮ᱾ ᱟᱨᱮ, ᱚᱠᱟ ᱛᱮᱵᱤᱱ ᱪᱟᱞᱟᱜ ᱠᱟᱱᱟ? ᱢᱟᱲᱟᱝ ᱵᱤᱞ ᱮᱢ ᱦᱚᱴᱚ ᱠᱟᱜ ᱵᱤᱱ᱾ ᱵᱤᱞ ᱵᱟᱝ ᱮᱢ ᱠᱟᱛᱮ ᱵᱤᱱ ᱪᱟᱞᱟᱣ ᱜᱚᱫᱚᱜ ᱠᱟᱱᱟ? ᱛᱤᱱᱟᱹᱜ ᱦᱩᱭ ᱠᱟᱱᱟ? 3400᱾ ᱮᱱᱠᱷᱟᱱ ᱢᱟᱧ ᱪᱟᱵᱟ ᱟᱠᱟᱱᱟ᱾ ᱥᱚᱢᱯᱚᱛᱛᱤ ᱜᱮ ᱮᱢ ᱦᱩᱭᱩᱜ ᱛᱤᱧᱟ᱾ ᱠᱟᱹᱣᱰᱤ ᱵᱟᱹᱱᱩᱜᱼᱟ᱾ ᱥᱚᱢᱯᱚᱛᱛᱤ ᱫᱚ ᱵᱟᱝ ᱮᱢ ᱦᱩᱭᱩᱜᱼᱟ, ᱢᱤᱫᱴᱟᱝ ᱩᱯᱟᱹᱭ ᱛᱚ ᱢᱮᱱᱟᱜᱼᱟ᱾ ᱦᱤᱡᱩᱜ ᱵᱤᱱ ᱥᱮ, ᱦᱤᱡᱩᱜ ᱵᱤᱱ, ᱦᱤᱡᱩᱜ ᱵᱤᱱ᱾ ᱵᱟᱱᱟ ᱦᱚᱲ ᱜᱮ ᱵᱟᱹᱱᱩᱜ ᱠᱤᱱᱟ᱾ ᱵᱟᱵᱟ? ᱚᱠᱚᱭ ᱵᱤᱱ ᱯᱟᱸᱡᱟᱭᱮ ᱠᱟᱱᱟ ᱜᱚᱝᱠᱮ? ᱱᱚᱰᱮ ᱢᱤᱫᱴᱟᱝ ᱫᱷᱤᱨᱤ ᱜᱚᱝᱠᱮ ᱛᱟᱦᱮᱸ ᱠᱟᱱᱟ, ᱚᱠᱟᱭᱮᱱᱟᱭ ᱩᱱᱤ? ᱚᱱᱟ ᱢᱟᱱᱮ ᱫᱚ ᱜᱤᱫᱽᱨᱟᱹᱭᱤᱡ ᱜᱚᱲᱚᱢ ᱦᱟᱲᱟᱢ ᱵᱟᱥᱮ? ᱦᱳᱭ, ᱴᱷᱤᱠᱮᱢ ᱞᱟᱹᱭ ᱠᱟᱜᱼᱟ᱾ ᱟᱢ ᱫᱚ ᱪᱤᱞᱤᱢ ᱦᱩᱭᱩᱜᱼᱟ? ᱤᱧ ᱫᱚ ᱩᱱᱤ ᱜᱤᱫᱽᱨᱟᱹ ᱟᱡ ᱵᱟᱵᱟ᱾ ᱚ, ᱚᱱᱟ ᱠᱟᱛᱷᱟ᱾ ᱜᱚᱲᱚᱢ ᱦᱟᱲᱟᱢ ᱫᱚ ᱵᱮᱥᱛᱚ ᱨᱮ ᱢᱮᱱᱟᱭᱟ, ᱟᱹᱵᱤᱱ ᱦᱚᱸ ᱪᱚᱞᱚ᱾ ᱡᱚᱦᱟᱨ ᱦᱟᱲᱟᱢ ᱠᱷᱚᱨ ᱡᱚᱦᱟᱨ᱾ ᱡᱚᱦᱟᱨ ᱪᱩᱠᱞᱤ ᱠᱷᱚᱨ ᱡᱚᱦᱟᱨ᱾ ᱡᱚᱦᱟᱨ ᱯᱟᱨᱡᱟᱱ ᱠᱷᱚᱨ ᱡᱚᱦᱟᱨ᱾ ᱡᱚᱦᱟᱨ ᱪᱟᱞᱮ ᱪᱟᱴᱟᱜ ᱡᱚᱦᱟᱨ᱾ ᱡᱚᱦᱟᱨ ᱯᱚᱨ ᱪᱟᱴᱟ ᱡᱚᱦᱟᱨ᱾ ᱦᱮᱸ? ᱪᱮᱫ ᱵᱤᱱ ᱪᱤᱠᱟᱹᱭᱮᱫᱼᱟ? ᱱᱚᱣᱟ ᱫᱚ ᱚᱠᱟ ᱢᱟᱱᱛᱟᱨ? ᱪᱮᱫ ᱟᱫᱚᱧ ᱪᱤᱠᱟᱹᱭᱟ? ᱢᱟᱱᱛᱟᱨ ᱯᱟᱲᱦᱟᱣ ᱯᱟᱲᱦᱟᱣ ᱛᱤᱧ ᱵᱷᱟᱹᱨᱩᱲ ᱪᱟᱵᱟ ᱟᱠᱟᱱᱟ᱾ ᱱᱚᱣᱟ ᱫᱚ ᱤᱧᱟᱹᱜ ᱢᱟᱨᱮ ᱯᱟᱹᱨᱠᱟᱹᱣ᱾ ᱟᱥᱚᱞᱮ ᱪᱮᱫ ᱪᱤᱠᱟᱹ ᱠᱟᱱᱟ ᱵᱤᱱ ᱞᱟᱹᱭᱟ ᱛᱚ? ᱩᱱᱤ ᱵᱷᱩᱛ ᱜᱤᱫᱽᱨᱟᱹ ᱤᱧ ᱯᱷᱟᱥᱟᱣ ᱦᱚᱴᱚ ᱠᱟᱛᱮ ᱟᱡ ᱫᱚᱭ ᱫᱟᱹᱲ ᱠᱟᱣᱱᱟᱭ᱾ ᱳᱦᱳ, ᱱᱚᱣᱟ ᱫᱚ ᱪᱮᱫ ᱵᱟᱵᱟ? ᱱᱚᱣᱟ ᱠᱚ ᱨᱤᱴ ᱜᱩᱸᱰᱟᱹ ᱨᱮᱱᱟᱜ ᱪᱮᱫ ᱞᱟᱹᱠᱛᱤ ᱢᱮᱱᱟᱜ ᱛᱟᱵᱤᱱᱟ? ᱱᱚᱣᱟ ᱠᱚᱫᱚ ᱪᱮᱫᱟᱜ ᱵᱤᱱ ᱪᱤᱠᱟᱹᱭᱟ ᱞᱟᱹᱭ ᱵᱤᱱ ᱥᱮ? ᱮᱱᱠᱷᱟᱱ ᱟᱫᱚ ᱪᱮᱫ ᱤᱧ ᱪᱤᱠᱟᱹᱭᱟ? ᱤᱧ ᱡᱩᱫᱤ ᱱᱩᱠᱩ 3000 ᱴᱟᱠᱟ ᱨᱮᱱᱟᱜ ᱵᱤᱞ ᱵᱟᱹᱧ ᱮᱢᱟ ᱠᱚᱣᱟ, ᱮᱱᱠᱷᱟᱱ ᱱᱩᱠᱩ ᱤᱧ ᱜᱮᱠᱚ ᱯᱤᱥᱟᱹᱣ ᱩᱛᱟᱹᱨᱤᱧᱟ᱾ ᱦᱟᱱᱮ ᱧᱮᱞ ᱵᱤᱱ᱾ ᱧᱮᱞ ᱵᱤᱱ ᱥᱮᱴᱮᱨ ᱟᱠᱟᱱᱟ᱾ ᱱᱚᱣᱟ ᱠᱚᱫᱚ ᱪᱮᱫ? ᱢᱟᱹᱨᱤᱪ, ᱫᱟᱹᱞ, ᱫᱷᱩᱱᱤᱭᱟᱹ᱾ ᱪᱮᱫ ᱠᱷᱟᱹᱛᱤᱨ? ᱱᱚᱣᱟ ᱠᱚ ᱨᱤᱫ ᱜᱩᱸᱰᱟᱹ ᱠᱟᱛᱮ ᱚᱱᱟ ᱨᱤᱫ ᱜᱩᱸᱰᱟᱹ ᱦᱩᱭᱩᱜᱼᱟ᱾ 3400 ᱵᱤᱞ ᱠᱟᱱᱟ᱾ ᱯᱮ ᱪᱟᱸᱫᱚᱭ ᱠᱟᱹᱢᱤ ᱨᱮᱦᱚᱸ ᱵᱤᱞ ᱵᱟᱝ ᱢᱮᱴᱟᱜᱼᱟ᱾ ᱩᱱᱤ ᱥᱟᱶᱛᱮ ᱟᱹᱵᱤᱱ ᱦᱚᱸ ᱨᱤᱫ ᱜᱩᱸᱰᱟᱹ ᱪᱷᱩᱴᱟᱹᱣ ᱵᱤᱱ᱾ ᱮᱭ, ᱚᱠᱚᱭᱮᱢ ᱞᱟᱹᱭᱟᱭ ᱠᱟᱱᱟ ᱢᱟᱹᱨᱤᱪ ᱨᱤᱫ ᱜᱩᱸᱰᱟᱹ ᱞᱟᱹᱜᱤᱫ ᱛᱮ? ᱡᱟᱶᱟᱭ ᱜᱚᱢᱠᱮ, ᱦᱟᱯᱮ ᱛᱷᱤᱨ ᱞᱮᱱ ᱵᱤᱱ᱾ ᱵᱟᱲᱟᱭᱟᱢ ᱱᱩᱭ ᱚᱠᱚᱭ ᱠᱟᱱᱟᱭ? ᱱᱩᱭ ᱚᱞᱚᱜ ᱯᱟᱲᱦᱟᱣ ᱥᱮᱬᱟ ᱟᱠᱟᱫ᱾ ᱱᱩᱭ ᱟᱢ ᱢᱟᱹᱨᱤᱪ ᱜᱩᱸᱰᱟᱹᱢ ᱢᱮᱛᱟᱭ ᱠᱟᱱᱟ? ᱟᱢ ᱱᱩᱱᱟᱹᱝ ᱛᱟᱢ ᱥᱟᱦᱚᱥ? ᱟᱢ ᱵᱟᱞᱟᱢ ᱵᱟᱹᱜᱤᱭᱟᱢᱟ᱾ ᱮᱭ! ᱟᱢ ᱤᱧ ᱪᱮᱛᱟᱱ ᱨᱮ ᱛᱤ ᱪᱮᱫᱟᱜ ᱮᱢ ᱨᱟᱠᱟᱵ ᱠᱮᱜᱼᱟ? ᱵᱤᱞ ᱵᱟᱵᱤᱱ ᱮᱢ ᱠᱟᱱᱟ, ᱟᱫᱚᱧ ᱪᱚᱜ ᱟᱵᱤᱱᱟ? ᱚᱠᱟ ᱵᱤᱞ ᱨᱮᱱᱟᱜ ᱠᱟᱛᱷᱟᱢ ᱞᱟᱹᱭᱮᱜᱼᱟ? ᱩᱱᱤ ᱵᱷᱩᱛᱟᱜ ᱵᱤᱞ? 3000 ᱴᱟᱠᱟ᱾ ᱡᱟᱶᱟᱭ ᱜᱚᱢᱠᱮ ᱱᱟᱣᱟᱱ ᱥᱠᱩᱴᱟᱨ ᱵᱟᱦᱨᱮ ᱨᱮ ᱛᱤᱸᱜᱩ ᱜᱤᱰᱤ ᱟᱠᱟᱫ᱾ ᱚᱱᱟ ᱵᱷᱤᱛᱨᱤ ᱨᱮ ᱟᱹᱜᱩ ᱠᱟᱛᱮ ᱤᱧ ᱩᱥᱟᱹᱨᱟ ᱟᱲᱟᱜ ᱤᱧ ᱯᱮ᱾ Problem solve. ᱵᱟᱵᱟ, ᱵᱟᱵᱟ, ᱱᱚᱣᱟ ᱫᱚ ᱪᱮᱫ ᱵᱤᱱ ᱞᱟᱹᱭᱮᱫᱟ, ᱵᱟᱵᱟ? ᱡᱟᱶᱟᱭ ᱵᱟᱵᱟ, ᱟᱹᱵᱤᱱ ᱥᱟᱢᱵᱲᱟᱣ ᱵᱤᱱ, ᱟᱹᱞᱤᱧ ᱫᱚᱞᱤᱧ ᱪᱟᱞᱟᱣ ᱮᱱᱟ᱾ ᱛᱤᱸᱜᱩ ᱞᱮᱱ ᱵᱤᱱ, ᱛᱤᱸᱜᱩ ᱞᱮᱱ ᱵᱤᱱ, ᱛᱤᱸᱜᱩ ᱞᱮᱱ ᱵᱤᱱ᱾ ᱡᱟᱶᱟᱭ ᱵᱟᱵᱟ, ᱡᱟᱶᱟᱭ ᱵᱟᱵᱟ, ᱟᱹᱵᱤᱱ ᱱᱚᱝᱠᱟ ᱵᱤᱱ ᱠᱤᱠᱤᱭᱟᱹᱜ ᱠᱟᱱᱟ, ᱢᱚᱱᱮ ᱦᱩᱭᱩᱜ ᱠᱟᱱᱟ 20 ᱥᱟᱞ ᱵᱟᱫ ᱯᱷᱤᱞᱢ ᱵᱤᱱ ᱧᱮᱞᱮᱫᱼᱟ᱾ ᱟᱹᱵᱤᱱ ᱵᱮᱥ ᱵᱮᱥ ᱛᱮᱵᱤᱱ ᱦᱮᱡ ᱞᱮᱱᱠᱷᱟᱱ ᱴᱷᱤᱠ ᱜᱮ ᱛᱟᱦᱮᱸ ᱠᱟᱱᱟ, ᱢᱮᱱᱠᱷᱟᱱ ᱱᱚᱝᱠᱟ ᱵᱷᱩᱛ ᱞᱮᱠᱟ ᱥᱟᱡᱟᱣ ᱠᱟᱛᱮ ᱤᱧ ᱫᱚ ᱪᱮᱫᱟᱜ ᱵᱤᱱ ᱞᱟᱜᱟᱧ ᱠᱟᱱᱟ? ᱪᱮᱫᱟᱜ ᱵᱟᱵᱟ, ᱟᱹᱵᱤᱱ ᱱᱚᱝᱠᱟ ᱵᱷᱩᱛ ᱞᱮᱠᱟ ᱧᱤᱫᱟᱹ ᱪᱮᱫᱟᱜ ᱵᱤᱱ ᱫᱟᱬᱟᱱ ᱠᱟᱱᱟ? ᱪᱟᱞᱟᱣ ᱠᱟᱛᱮ ᱡᱟᱹᱯᱤᱫ ᱡᱚᱝ ᱵᱤᱱ ᱥᱮ᱾ ᱪᱮᱫ ᱞᱮᱠᱟᱨᱤᱧ ᱡᱟᱹᱯᱤᱫᱟ? ᱚᱲᱟᱜ ᱨᱮ ᱡᱩᱫᱤ ᱵᱷᱩᱛ ᱡᱩᱜᱤᱱ ᱠᱚ ᱛᱟᱦᱮᱱᱟ, ᱢᱮᱫ ᱞᱟᱴᱟ ᱛᱤᱧᱟ ᱪᱤᱠᱟᱹᱛᱮ? ᱦᱳᱭ ᱵᱟᱵᱟ, ᱟᱞᱟᱝ ᱵᱟᱱᱟ ᱦᱚᱲ ᱜᱮᱛᱚᱞᱟᱝ ᱞᱟᱹᱭᱟ ᱚᱲᱟᱜ ᱨᱮ ᱵᱷᱩᱛ ᱡᱩᱜᱤᱱ ᱢᱮᱱᱟᱭᱟ, ᱢᱮᱱᱠᱷᱟᱱ ᱜᱳᱣᱨᱤ ᱯᱟᱹᱛᱭᱟᱹᱣ ᱜᱮ ᱵᱟᱭ ᱯᱟᱹᱛᱭᱟᱹᱜ ᱠᱟᱱᱟ᱾ ᱜᱳᱣᱨᱤ ᱫᱚ ᱟᱡ ᱟᱭᱳ ᱞᱮᱠᱟᱱᱤᱡ ᱠᱟᱱᱟᱭ, ᱟᱹᱰᱤ ᱥᱞᱳ᱾ ᱦᱚᱞᱟ ᱡᱟᱦᱟᱸᱭ ᱟᱸᱡᱚᱢ ᱟᱠᱟᱫ, ᱚᱱᱟ ᱠᱷᱟᱹᱛᱤᱨ ᱛᱮᱦᱮᱧᱮ ᱞᱟᱸᱫᱟ ᱵᱟᱲᱟ ᱡᱚᱝᱟᱜ ᱠᱟᱱᱟ᱾ ᱢᱮᱱᱠᱷᱟᱱ ᱤᱧ ᱫᱚ ᱪᱮᱫ ᱤᱧ ᱪᱤᱠᱟᱹᱭᱟ? ᱤᱧ ᱟᱨᱚ ᱡᱟᱦᱟᱱᱟᱜ ᱤᱧ ᱟᱸᱡᱚᱢ ᱟᱵᱤᱱᱟ᱾ ᱛᱷᱤᱨᱚᱜ ᱵᱤᱱ ᱵᱟᱵᱟ᱾ ᱟᱹᱞᱤᱧ ᱜᱳᱣᱨᱤ ᱪᱤᱠᱟᱹ ᱛᱮᱞᱤᱧ ᱵᱩᱡᱷᱟᱹᱣᱮᱭᱟ ᱱᱚᱣᱟ ᱚᱲᱟᱜ ᱨᱮ ᱵᱷᱩᱛ ᱡᱩᱜᱤᱱᱟᱜ ᱟᱭᱵᱟᱥ? ᱟᱥᱚᱞᱮ ᱚᱱᱟ ᱠᱟᱛᱷᱟ ᱩᱭᱦᱟᱹᱨ ᱠᱟᱛᱮ ᱜᱤᱧ ᱦᱤᱡᱩᱜ ᱠᱟᱱ ᱛᱟᱦᱮᱸᱫ᱾ ᱟᱹᱵᱤᱱᱟᱜ ᱠᱤᱠᱤ ᱟᱸᱡᱚᱢ ᱛᱮᱞᱤᱧ ᱦᱤᱲᱤᱧ ᱪᱟᱵᱟ ᱠᱮᱜᱼᱟ᱾ ᱦᱮᱸ, ᱥᱩᱯᱟᱨ ᱟᱭᱰᱤᱭᱟ᱾ ᱯᱩᱭᱞᱩ ᱟᱭᱰᱤᱭᱟ ᱛᱚ ᱞᱟᱹᱭ ᱵᱤᱱ, ᱚᱱᱟ ᱫᱚ ᱥᱩᱯᱟᱨ ᱥᱮ ᱥᱩᱯᱟᱨ ᱯᱷᱞᱚᱯ, ᱚᱱᱟ ᱫᱚ ᱟᱹᱞᱤᱧ ᱞᱤᱧ ᱞᱟᱹᱭᱟ᱾ ᱡᱮᱞᱮᱠᱟ ᱥᱮᱞᱯᱷᱳᱱ ᱨᱮ ᱟᱵᱚ ᱪᱟᱨᱡᱽ ᱵᱚᱱ ᱮᱢᱟᱜᱼᱟ, ᱚᱱᱠᱟ ᱜᱮ ᱱᱩᱠᱩ ᱵᱷᱩᱛ ᱪᱩᱲᱤᱱ ᱦᱚᱸ ᱵᱮᱨᱮᱞ ᱢᱟᱭᱟᱢ ᱧᱩ ᱟᱛᱮ ᱦᱚᱲᱢᱚ ᱠᱚ ᱪᱟᱨᱡᱽ ᱛᱟᱠᱚᱣᱟ, ᱪᱟᱨᱡᱽ᱾ ᱱᱤᱛᱚᱜ ᱫᱚ ᱱᱤᱡᱷᱩᱢ ᱛᱟᱞᱟ ᱧᱤᱫᱟᱹ ᱵᱷᱩᱛ ᱪᱩᱲᱤᱱ ᱠᱚ ᱡᱚᱢᱟᱜ ᱯᱟᱸᱡᱟ ᱠᱚ ᱩᱰᱩᱠᱚᱜᱼᱟ᱾ ᱟᱨ ᱟᱵᱚᱭᱤᱡ ᱯᱮᱭᱟ ᱦᱚᱲᱢᱚ ᱨᱮ ᱡᱟᱦᱟᱸᱭ ᱵᱷᱩᱛ ᱡᱩᱜᱤᱱᱮ ᱪᱟᱯᱟᱲ ᱟᱠᱟᱱᱟ, ᱩᱱᱤ ᱱᱤᱦᱟᱹᱛ ᱢᱟᱭᱟᱢᱮ ᱧᱩᱭᱟ᱾ ᱠᱷᱟᱹᱞᱤ ᱧᱮᱞ ᱡᱚᱝ ᱵᱤᱱ᱾ ᱪᱮᱫ ᱪᱤᱠᱟᱹ ᱠᱟᱱᱟ? ᱪᱮᱫ ᱪᱤᱠᱟᱹ ᱠᱟᱱᱟ? ᱞᱟᱹᱭᱟ ᱵᱤᱱ ᱛᱚ᱾ ᱡᱟᱦᱟᱱᱟᱜ ᱵᱤᱱ ᱞᱟᱹᱭᱟ, ᱢᱚᱪᱟ ᱨᱟᱲᱟ ᱠᱟᱛᱮ ᱵᱤᱱ ᱞᱟᱹᱭᱟ ᱛᱚ᱾ ᱚᱠᱚᱭᱟᱜ ᱢᱟᱭᱟᱢᱮ ᱧᱩᱭᱟ? ᱚᱱᱟ ᱵᱟᱝ ᱞᱟᱹᱭ ᱠᱟᱛᱮ ᱪᱮᱫᱟᱜ ᱟᱫᱚ ᱱᱚᱝᱠᱟ ᱵᱤᱱ ᱜᱟᱹᱫᱩᱡᱮᱫ ᱞᱤᱧᱟ? ᱚᱠᱚᱭᱟᱜ ᱢᱟᱭᱟᱢᱮ ᱧᱩᱭᱟ ᱱᱤᱛᱚᱜ ᱫᱚ ᱵᱟᱹᱞᱤᱧ ᱞᱟᱹᱭ ᱫᱟᱲᱮᱭᱟᱜᱼᱟ᱾ ᱚᱱᱟ ᱫᱚ ᱧᱩ ᱠᱟᱛᱮ ᱜᱮ ᱦᱟᱸᱜ ᱵᱟᱲᱟᱭᱚᱜᱼᱟ᱾ ᱢᱤᱫᱴᱟᱝ ᱞᱟᱝ ᱠᱟᱹᱢᱤ ᱞᱮᱜᱮ᱾ ᱩᱱᱤ ᱡᱚᱠᱷᱚᱱ ᱢᱟᱭᱟᱢᱮ ᱧᱩᱭᱟ, ᱩᱱ ᱚᱠᱛᱚ ᱜᱳᱨᱤ ᱦᱚᱦᱚ ᱠᱟᱛᱮ ᱞᱟᱝ ᱩᱫᱩᱜ ᱟᱭᱟ, ᱩᱱᱤ ᱪᱮᱫ ᱞᱮᱠᱟ ᱢᱟᱭᱟᱢᱮ ᱧᱩᱭᱮᱫᱼᱟ᱾ ᱤᱧᱤᱧ ᱯᱨᱚᱢᱟᱱᱟᱭᱟ ᱡᱮ ᱟᱡᱟᱜ ᱦᱚᱲᱢᱚ ᱨᱮ ᱵᱷᱩᱛ ᱡᱩᱜᱤᱱ ᱠᱚ ᱪᱟᱯᱟᱲ ᱟᱠᱟᱫᱮᱭᱟ᱾ ᱵᱷᱟᱜᱮ, ᱵᱷᱟᱜᱮ᱾ ᱩᱱᱤ ᱦᱤᱡᱩᱜ ᱠᱟᱱᱟ᱾ ᱦᱤᱡᱩᱜ ᱠᱟᱱᱟ᱾ ᱥᱟᱯᱲᱟᱜ ᱵᱤᱱ᱾ ᱪᱮᱫ ᱵᱤᱱ ᱞᱟᱹᱭᱮᱫᱼᱟ? ᱮᱯᱷᱮᱠᱴᱥ ᱵᱟᱫ ᱠᱟᱛᱮ ᱰᱟᱭᱞᱚᱜ ᱞᱟᱹᱭ ᱵᱤᱱ᱾ ᱟᱨᱮ ᱡᱟᱶᱟᱭ ᱵᱟᱵᱟ, ᱦᱟᱹᱱᱤ ᱧᱮᱞᱮ ᱵᱤᱱ, ᱡᱩᱜᱤᱱᱮ ᱦᱤᱡᱩᱜ ᱠᱟᱱᱟ᱾ ᱱᱚᱝᱠᱟᱱᱟᱜ ᱦᱚᱸ ᱠᱟᱛᱷᱟ ᱢᱮᱱᱟᱜᱼᱟ, ᱥᱟᱰᱮ ᱵᱟᱝ ᱩᱰᱩᱠᱚᱜᱼᱟ᱾ ᱚᱱᱟ ᱫᱚ ᱢᱚᱪᱟ ᱞᱟᱲᱟᱣ ᱧᱮᱞ ᱠᱟᱛᱮ ᱜᱮ ᱵᱩᱡᱷᱟᱹᱣ ᱦᱩᱭᱩᱜ ᱛᱟᱵᱤᱱᱟ᱾ ᱩᱱᱤ ᱡᱩᱜᱤᱱ ᱥᱠᱩᱞ ᱵᱮᱜᱽ ᱨᱮ ᱢᱟᱭᱟᱢ ᱵᱳᱛᱚᱞᱮ ᱩᱠᱩ ᱫᱚᱦᱚ ᱞᱮᱜᱼᱟ᱾ ᱵᱞᱟᱰ ᱵᱮᱝᱠ ᱠᱷᱚᱱ ᱮ ᱠᱩᱢᱵᱽᱲᱩ ᱟᱹᱜᱩ ᱟᱠᱟᱫ ᱢᱚᱱᱮ ᱦᱩᱭᱩᱜ ᱠᱟᱱᱟ᱾ ᱮ ᱜᱨᱩᱯ, ᱵᱤ ᱜᱨᱩᱯ ᱵᱚᱫᱚᱞ ᱟᱛᱮ ᱧᱩᱭᱮᱜᱼᱟᱭ᱾ ᱱᱚᱣᱟ ᱫᱚ ᱚᱠᱟ ᱜᱨᱩᱯ ᱢᱟᱭᱟᱢ ᱠᱟᱱᱟ, ᱚᱠᱚᱭ ᱵᱟᱲᱟᱭ? ᱱᱤᱦᱟᱹᱛ ᱮ ᱜᱨᱩᱯ᱾ ᱮ ᱢᱟᱱᱮ? ᱮ ᱯᱷᱚᱨ ᱟᱛᱢᱟ᱾ ᱟᱹᱞᱤᱧᱟᱜ ᱵᱤ ᱜᱨᱩᱯ᱾ ᱵᱤ ᱢᱟᱱᱮ? ᱢᱟᱱᱮ ᱵᱚᱛᱚᱨ᱾ ᱵᱟᱵᱟ, ᱟᱹᱵᱤᱱ ᱱᱚᱰᱮ ᱜᱮ ᱛᱟᱦᱮᱸ ᱦᱟᱛᱟᱲᱚᱜ ᱵᱤᱱ᱾ ᱟᱹᱞᱤᱧ ᱪᱟᱞᱟᱣ ᱠᱟᱛᱮ ᱜᱳᱨᱤ ᱞᱤᱧ ᱦᱚᱦᱚ ᱟᱹᱜᱩᱭ ᱠᱟᱱᱟ᱾ ᱵᱟᱵᱟ! ᱪᱮᱫ ᱪᱤᱠᱟᱹᱭᱮᱱᱟ? ᱟᱞᱚᱵᱤᱱ ᱵᱚᱛᱚᱨᱚᱜᱼᱟ᱾ ᱟᱞᱚᱵᱤᱱ ᱵᱚᱛᱚᱨᱚᱜᱼᱟ ᱢᱮᱱ ᱠᱟᱛᱮ ᱵᱤᱱ ᱵᱚᱛᱚᱨ ᱦᱚᱪᱚᱧ ᱠᱟᱱᱟ᱾ ᱟᱭᱳ! ᱯᱮᱭᱟᱭ ᱪᱟᱞᱟᱣ ᱠᱟᱱᱟ᱾ ᱦᱟᱹᱱᱤ ᱧᱮᱞᱮ ᱢᱮ᱾ ᱯᱮᱭᱟᱭ ᱪᱟᱞᱟᱣ ᱠᱟᱱᱟ᱾ ᱚᱸᱰᱮ ᱧᱮᱞᱮ ᱢᱮ, ᱦᱟᱹᱱᱤ ᱧᱮᱞᱮ ᱢᱮ᱾ ᱚᱠᱟᱨᱮ ᱟᱫᱚᱧ ᱧᱮᱞᱮᱭᱟ? ᱡᱟᱥᱴ ᱮ ᱢᱤᱥ᱾ ᱟᱢ ᱥᱟᱨᱟ ᱜᱷᱟᱹᱲᱤ ᱜᱮ ᱵᱤᱞᱚᱢ ᱠᱟᱛᱮᱢ ᱦᱤᱡᱩᱜᱼᱟ᱾ ᱟᱨ ᱩᱱᱤ ᱢᱟᱭᱟᱢ ᱧᱩ ᱟᱛᱮ ᱮ ᱪᱟᱞᱟᱣ ᱮᱱᱟ᱾ ᱟᱨ ᱠᱟᱹᱴᱤᱡ ᱞᱟᱦᱟᱨᱮᱢ ᱦᱮᱡ ᱞᱮᱱᱠᱷᱟᱱ ᱢᱚᱪᱟ ᱯᱮᱨᱮᱡ ᱢᱟᱭᱟᱢ᱾ ᱵᱟᱝ, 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 ᱱᱤᱡᱮ ᱛᱮᱫ ᱛᱮᱢ ᱥᱟᱵ ᱠᱮᱭᱟ᱾ ᱢᱮᱱᱠᱷᱟᱱ ᱚᱱᱟ ᱟᱨ ᱵᱟᱝ ᱦᱩᱭ ᱞᱮᱱᱟ᱾ ᱵᱟᱵᱟ, ᱪᱮᱫᱟᱜ ᱟᱢ ᱫᱚ ᱱᱩᱭ ᱥᱟᱶ ᱢᱮᱥᱟ ᱠᱟᱛᱮ ᱤᱧᱤᱡ ᱦᱚᱯᱚᱱ ᱮᱨᱟᱢ ᱫᱩᱥᱟᱹᱣᱮ ᱠᱟᱱᱟ? ᱤᱧ ᱪᱮᱫᱟᱜ ᱟᱢᱤᱡ ᱦᱚᱯᱚᱱ ᱮᱨᱟᱧ ᱫᱩᱥᱟᱹᱣᱮᱭᱟ? ᱟᱢ ᱡᱩᱫᱤ ᱵᱟᱢ ᱯᱟᱹᱛᱭᱟᱹᱜ ᱠᱟᱱᱟ, ᱧᱮᱞ ᱢᱮ᱾ ᱛᱟᱞᱟ ᱵᱩᱛᱩᱞ ᱢᱟᱭᱟᱢ ᱱᱤᱛ ᱦᱚᱸ ᱟᱡᱟᱜ ᱵᱮᱜᱽ ᱨᱮ ᱢᱮᱱᱟᱜ ᱜᱮᱭᱟ᱾ ᱫᱩ, ᱪᱟᱞᱟᱜ ᱢᱮ, ᱧᱮᱞ ᱢᱮ᱾ ᱜᱳᱨᱤ, ᱩᱥᱟᱹᱨᱟ ᱪᱟᱞᱟᱜ ᱢᱮ, ᱧᱮᱞ ᱢᱮ᱾ ᱱᱩᱠᱤᱱ ᱵᱟᱨ ᱦᱚᱲ ᱡᱟ ᱠᱤᱱ ᱦᱚᱨᱚᱵᱚᱨᱚᱧ ᱠᱟᱱᱟ ᱥᱮ᱾ ᱩᱯᱷ, ᱩᱯᱷ, ᱪᱮᱫ ᱢᱮᱱᱟᱜᱼᱟ ᱵᱟᱵᱟ? ᱱᱚᱣᱟ ᱨᱮᱢᱟ ᱮᱠᱮᱱ ᱫᱟᱜ ᱢᱮᱱᱟᱜᱼᱟ᱾ ᱱᱚᱣᱟ ᱫᱚ ᱪᱮᱫ? ᱱᱤᱡᱮᱨᱟᱜ ᱢᱮᱫ ᱛᱮᱫ ᱛᱤᱧ ᱧᱮᱞ ᱟᱠᱟᱫᱼᱟ᱾ ᱢᱟᱭᱟᱢ ᱵᱩᱛᱩᱞ ᱵᱮᱜᱽ ᱨᱮ ᱫᱚᱦᱚ ᱟᱠᱟᱫᱼᱟᱭ, ᱱᱚᱣᱟ ᱵᱟᱨᱭᱟ ᱢᱮᱫ ᱛᱤᱧ ᱧᱮᱞ ᱟᱠᱟᱫᱮᱭᱟ᱾ ᱤᱧ ᱫᱚ ᱪᱮᱫ ᱮᱴᱟᱜ ᱦᱚᱲᱟᱜ ᱢᱮᱫ ᱛᱤᱧ ᱧᱮᱞ ᱟᱠᱟᱫ? ᱛᱷᱤᱨᱚᱜ ᱵᱤᱱ ᱵᱟᱵᱟ᱾ ᱩᱯᱷ᱾ ᱡᱷᱚᱛᱚ ᱢᱮᱦᱱᱚᱛ ᱵᱮᱠᱟᱨ᱾ ᱜᱳᱨᱤ, ᱟᱥᱚᱞᱮ ᱪᱮᱫ ᱦᱚᱸ ᱟᱞᱚᱢ ᱞᱟᱹᱭᱟ᱾ ᱡᱟᱢᱟᱭ ᱵᱟᱵᱟ, ᱟᱥᱚᱞ ᱠᱟᱛᱷᱟ ᱦᱩᱭᱩᱜ ᱠᱟᱱᱟ᱾ ᱟᱹᱵᱤᱱ ᱛᱷᱤᱨᱚᱜ ᱵᱤᱱ᱾ ᱱᱚᱣᱟ ᱫᱚ ᱪᱮᱫ? ᱢᱟᱭᱟᱢ ᱯᱮᱨᱮᱡᱚᱜ ᱞᱟᱦᱟᱨᱮ ᱱᱚᱣᱟ ᱫᱚ ᱵᱮᱜᱽ ᱨᱮᱜᱤᱧ ᱫᱚᱦᱚ ᱠᱟᱜ ᱜᱮ᱾ ᱮᱭ ᱵᱚᱫᱢᱟᱥ ᱪᱩᱲᱤᱱ, ᱡᱤᱞ ᱦᱟᱹᱠᱩ ᱦᱳᱴᱮᱞ ᱮᱢ ᱪᱟᱞᱟᱜ ᱠᱟᱱᱟ, ᱱᱚᱰᱮ ᱢᱟᱭᱟᱢ ᱮᱢ ᱧᱩᱭᱮᱜᱼᱟ, ᱩᱞᱴᱟᱹ ᱯᱟᱞᱴᱟᱢ ᱠᱟᱹᱢᱤ ᱠᱟᱱᱟ, ᱟᱢ ᱫᱚ ᱞᱟᱡᱟᱣ ᱵᱟᱢ ᱵᱩᱡᱷᱟᱹᱣᱮᱜᱼᱟ? ᱟᱨᱮ ᱟᱸᱡᱚᱢ ᱢᱮ, ᱤᱧ ᱠᱚᱫᱚ ᱱᱟᱥᱮ ᱦᱚᱸ ᱱᱚᱣᱟ ᱠᱚᱫᱚ ᱵᱟᱹᱧ ᱯᱚᱨᱣᱟᱜᱼᱟ, ᱵᱩᱡᱷᱟᱹᱣ ᱠᱮᱜᱼᱟᱢ? ᱫᱟᱲᱮᱜ ᱜᱤᱭᱟᱹᱧ, ᱟᱨᱤᱧ ᱫᱟᱲᱮ ᱠᱟᱛᱮᱧ ᱩᱫᱩᱜ ᱟᱢᱟ᱾ ᱪᱷᱤ, ᱟᱢ ᱱᱚᱣᱟ ᱚᱲᱟᱜ ᱠᱷᱚᱱ ᱞᱟᱜᱟ ᱩᱰᱩᱠ ᱞᱟᱹᱜᱤᱫ ᱛᱮ ᱤᱧ ᱡᱷᱚᱛᱚᱱᱟᱜ ᱤᱧ ᱪᱤᱠᱟᱹ ᱫᱟᱲᱮᱭᱟᱜᱼᱟ, ᱵᱩᱡᱷᱟᱹᱣ ᱠᱮᱜᱼᱟᱢ? ᱟᱢᱟᱜ ᱠᱟᱹᱨᱫᱷᱟᱹᱱᱤ ᱟᱨ ᱱᱚᱰᱮ ᱵᱟᱝ ᱪᱟᱞᱟᱜᱼᱟ᱾ ᱟᱢ ᱫᱚ ᱪᱟᱞᱟᱣ ᱡᱚᱝ ᱢᱮ᱾ ᱟᱨ ᱤᱧ ᱥᱟᱞᱟᱜ ᱡᱩᱫᱤᱢ ᱞᱟᱜᱟᱜᱼᱟ, ᱟᱢᱟᱜ ᱢᱩᱸ ᱫᱚᱧ ᱜᱮᱫ ᱠᱷᱮᱨᱪᱚ ᱠᱟᱜ ᱛᱟᱢᱟ᱾ ᱩᱱ ᱫᱚ ᱟᱢ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱢ ᱵᱟᱜᱟ ᱥᱚᱢᱟ ᱱᱟ ᱵᱟ ᱥᱟᱜᱟᱢ ᱵᱟᱜᱟ ᱱᱟᱜᱟ ᱪᱟᱱᱟ ᱡᱳᱜᱟ ᱵᱟᱱᱟᱜᱟ ᱵᱟᱜᱟ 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 ᱨᱤᱜᱟ ᱨᱤᱜᱟ ᱥᱚᱜᱜᱟ᱾ ᱡᱚᱭ ᱡᱚᱜᱚᱫᱚᱢᱵᱟ, ᱡᱚᱭ ᱡᱚᱜᱚᱫᱚᱢᱵᱟ᱾ ᱡᱚᱜᱚᱫᱚᱢᱵᱟᱭ ᱢᱮᱱᱮᱜᱼᱟ, ᱡᱚᱜᱚᱫᱚᱢᱵᱟᱭ ᱢᱮᱱᱮᱜᱼᱟ᱾ ᱱᱚᱣᱟ ᱚᱲᱟᱜ ᱨᱤᱱᱤᱡ ᱦᱚᱲ ᱰᱟᱹᱱ ᱪᱟᱲᱚᱱ ᱛᱮ ᱜᱩᱡᱩᱜᱼᱟ᱾ ᱡᱚᱜᱚᱫᱚᱢᱵᱟᱭ ᱢᱮᱱᱮᱜᱼᱟ, ᱡᱚᱜᱚᱫᱚᱢᱵᱟᱭ ᱢᱮᱱᱮᱜᱼᱟ᱾ ᱜᱳᱨᱤ, ᱵᱮᱨᱮᱫ ᱢᱮ, ᱞᱚᱜᱚᱱ ᱵᱮᱨᱮᱫ ᱢᱮ᱾ ᱰᱟᱹᱱ ᱥᱮ ᱡᱩᱜᱤᱱ ᱤᱧ ᱠᱚ ᱜᱚᱡ ᱠᱚ ᱦᱮᱡ ᱟᱠᱟᱱᱟ, ᱟᱨ ᱟᱢ ᱫᱚᱢ ᱡᱟᱹᱯᱤᱫ ᱡᱚᱝ ᱠᱟᱱᱟ? ᱪᱮᱫ ᱮᱢ ᱞᱟᱹᱭᱟ? ᱤᱧ ᱫᱚ ᱵᱟᱝᱟ, ᱵᱟᱦᱨᱮ ᱨᱮ ᱚᱠᱚᱭ ᱡᱟᱱ ᱵᱟᱵᱟᱭ ᱪᱟᱹᱞᱩᱭᱟ᱾ ᱱᱤᱦᱟᱹᱛᱮ ᱜᱩᱡᱩᱜᱼᱟ, ᱱᱤᱦᱟᱹᱛᱮ ᱜᱩᱡᱩᱜᱼᱟ᱾ ᱱᱚᱣᱟ ᱚᱲᱟᱜ ᱨᱤᱱᱤᱡ ᱦᱚᱲ ᱱᱤᱦᱟᱹᱛᱮ ᱜᱩᱡᱩᱜᱼᱟ, ᱱᱤᱦᱟᱹᱛᱮ ᱜᱩᱡᱩᱜᱼᱟ᱾ ᱜᱳᱨᱤ, ᱚᱠᱚᱭ ᱡᱟᱱ ᱵᱟᱵᱟ ᱪᱚ ᱰᱩᱢᱨᱩ ᱵᱟᱡᱟ ᱵᱟᱡᱟ ᱛᱮ ᱱᱩᱱᱟᱹᱜ ᱧᱤᱫᱟᱹ ᱤᱧᱮ ᱵᱚᱛᱚᱨ ᱦᱚᱪᱚᱧ ᱠᱟᱱᱟ᱾ ᱚᱱᱟ ᱫᱚ ᱰᱩᱢᱨᱩ ᱫᱚ ᱵᱟᱝ, ᱰᱩᱜᱰᱩᱜᱤ᱾ ᱟᱢ ᱫᱚ ᱛᱷᱤᱨᱚᱜ ᱢᱮ᱾ ᱩᱱᱤ ᱵᱟᱨ ᱵᱟᱨ ᱜᱩᱡᱩᱜ ᱠᱟᱛᱷᱟᱭ ᱞᱟᱹᱭᱟ ᱟᱨ ᱟᱢ ᱫᱚ ᱥᱟᱦᱚᱥ ᱮᱢ ᱮᱢᱟᱹᱧ ᱠᱟᱱᱟ, ᱥᱟᱦᱚᱥ᱾ ᱩᱱᱤ ᱞᱟᱜᱟ ᱜᱤᱰᱤᱭᱮᱢ ᱥᱮ᱾ ᱮᱭ, ᱟᱢ ᱫᱚ ᱚᱠᱚᱭ? ᱛᱟᱞᱟ ᱧᱤᱫᱟᱹ ᱦᱮᱡ ᱠᱟᱛᱮᱢ ᱵᱚᱛᱚᱨ ᱦᱚᱪᱚᱭᱮᱫ ᱞᱤᱧᱟᱹ? ᱫᱩ, ᱪᱟᱞᱟᱜ ᱢᱮ ᱫᱩ᱾ ᱪᱟᱞᱟᱜ ᱢᱮᱥᱮ, ᱪᱟᱞᱟᱜ ᱢᱮᱛᱟᱢ ᱠᱟᱱᱟ, ᱯᱷᱟᱹ᱾ ᱱᱤᱦᱟᱹᱛᱤᱧ ᱪᱟᱞᱟᱣ ᱡᱚᱝᱟ, ᱱᱤᱦᱟᱹᱛᱤᱧ ᱪᱟᱞᱟᱣ ᱡᱚᱝᱟ᱾ ᱢᱮᱱᱠᱷᱟᱱ ᱪᱟᱞᱟᱜ ᱢᱟᱲᱟᱝ ᱨᱮ ᱡᱟᱦᱟᱱᱟᱜ ᱜᱮ ᱠᱚᱭ ᱮᱢᱟᱹᱧ ᱵᱤᱱ ᱭᱳ, ᱫᱮ ᱮᱢᱟᱹᱧ ᱵᱤᱱ ᱭᱳ, ᱠᱚᱭ ᱮᱢᱟᱹᱧ ᱵᱤᱱ᱾ ᱛᱟᱞᱟ ᱧᱤᱫᱟᱹ ᱫᱚ ᱚᱠᱚᱭ ᱠᱚᱭ ᱵᱟᱠᱚ ᱮᱢᱚᱜᱼᱟ, ᱜᱟᱯᱟ ᱥᱮᱛᱟᱜ ᱦᱤᱡᱩᱜ ᱢᱮ᱾ ᱟᱨᱮ, ᱥᱮᱛᱟᱜ ᱫᱷᱟᱹᱵᱤᱡ ᱫᱚ ᱪᱮᱫᱟᱜ ᱮᱢ ᱜᱚᱦᱚᱲ ᱤᱫᱤᱭᱟ? ᱡᱩᱫᱤ ᱩᱱᱤ ᱡᱟᱱ ᱵᱟᱵᱟ ᱤᱧ ᱪᱮᱛᱟᱱ ᱨᱮ ᱡᱟᱦᱟᱱᱟᱜ ᱵᱟᱱ ᱪᱟᱲᱚᱱ ᱠᱷᱟᱱ? ᱩᱥᱟᱹᱨᱟ ᱮᱢᱟᱹᱧ ᱵᱤᱱ ᱭᱳ, ᱢᱟᱨᱮ ᱜᱮᱸᱫᱟᱜ ᱠᱚ ᱢᱮᱱᱟᱜ ᱠᱷᱟᱱ ᱮᱢᱟᱹᱧ ᱵᱤᱱ᱾ ᱩᱱᱤᱭᱟᱜ ᱨᱚᱲᱤᱧ ᱟᱸᱡᱚᱢᱮᱫ ᱠᱷᱟᱱ ᱜᱮ ᱤᱧᱟᱹᱜ ᱡᱤᱣᱤ ᱩᱰᱩᱠᱚᱜ ᱠᱟᱱ ᱞᱮᱠᱟᱧ ᱵᱩᱡᱷᱟᱹᱣᱮᱫᱼᱟ᱾ ᱪᱟᱞᱟᱜ ᱠᱟᱱᱟ᱾